ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱠᱚ ᱥᱟᱶᱛᱮ ᱤᱥᱚᱨᱟᱜ ᱠᱟᱛᱷᱟ ᱠᱷᱚᱡ ᱤᱧ ᱦᱟᱹᱴᱤᱧᱮᱫ ᱛᱟᱵᱚᱱᱟ᱾ ᱟᱨ ᱫᱮᱞᱟ ᱱᱤᱛᱚᱜ ᱢᱟᱲᱟᱝ ᱨᱮᱵᱚᱱ ᱠᱚᱭᱟ, ᱤᱥᱚᱨ ᱵᱟᱵᱟ ᱡᱮᱢᱚᱱ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱛᱮᱦᱮᱧᱟᱜ ᱫᱤᱱ ᱟᱨ ᱢᱤᱫ ᱫᱚᱢ ᱟᱞᱮᱢ ᱧᱮᱞ ᱦᱚᱪᱚ ᱟᱠᱟᱫ ᱞᱮᱭᱟ᱾ ᱟᱨ ᱯᱨᱚᱵᱷᱩ, ᱟᱢᱟᱜ ᱡᱤᱣᱮᱫ ᱠᱟᱛᱷᱟ ᱠᱚ ᱠᱷᱚᱱ ᱪᱮᱫ ᱞᱟᱹᱜᱤᱫ ᱛᱮ ᱯᱨᱚᱵᱷᱩ ᱜᱚᱲᱚ ᱟᱞᱮ ᱢᱮ᱾ ᱯᱟᱨᱚᱢᱮᱱ ᱫᱤᱱ ᱠᱚᱨᱮ ᱟᱞᱮ ᱥᱟᱶᱛᱮᱢ ᱛᱟᱦᱮᱸ ᱠᱟᱱᱟ, ᱡᱚᱜᱟᱣ ᱡᱚᱛᱚᱱ ᱠᱮᱫ ᱞᱮᱭᱟᱢ᱾ ᱟᱨ ᱮᱠᱮᱱ ᱦᱚᱲᱢᱚ ᱥᱮᱫ ᱞᱮᱠᱟᱛᱮ ᱵᱟᱝ, ᱵᱤᱪᱠᱚᱢ ᱯᱨᱚᱵᱷᱩ ᱡᱤᱣᱤ ᱛᱮᱭᱟᱜ ᱰᱟᱦᱟᱨ ᱨᱮ ᱪᱮᱫ ᱞᱮᱠᱟᱛᱮ ᱛᱟᱲᱟᱢ ᱦᱩᱭᱩᱜᱼᱟ, ᱚᱱᱟ ᱞᱟᱹᱜᱤᱫ ᱛᱮᱦᱚᱸ ᱟᱢ ᱟᱹᱭᱩᱨ ᱠᱟᱜ ᱞᱮᱭᱟᱢ ᱟᱨ ᱯᱨᱚᱵᱷᱩᱢ ᱜᱚᱲᱚ ᱠᱟᱜ ᱞᱮᱭᱟᱢ᱾ ᱯᱨᱚᱵᱷᱩ, ᱟᱢᱟᱜ ᱫᱟᱭᱟ ᱟᱨ ᱫᱩᱞᱟᱹᱲ ᱫᱚ ᱟᱹᱰᱤ ᱛᱮᱫ ᱜᱮ ᱟᱥᱟᱢᱵᱷᱮᱲ ᱜᱮᱛᱟᱢᱟ᱾ ᱟᱨ ᱚᱱᱟ ᱵᱩᱡᱷᱟᱹᱣ ᱞᱟᱹᱜᱤᱫ ᱛᱮ ᱛᱤᱱ ᱦᱟᱹᱵᱤᱡ ᱯᱨᱚᱵᱷᱩ ᱢᱤᱫᱴᱮᱡ ᱥᱩᱞᱩᱠ ᱢᱚᱱᱮᱛᱮ ᱟᱢ ᱴᱷᱮᱡ ᱵᱟᱞᱮ ᱦᱤᱡᱩᱜᱼᱟ, ᱩᱱ ᱦᱟᱹᱵᱤᱡ ᱵᱟᱞᱮ ᱵᱩᱡᱷᱟᱹᱣ ᱧᱟᱢ ᱫᱟᱲᱮᱭᱟᱜᱼᱟ᱾ ᱯᱨᱚᱵᱷᱩ, ᱱᱮᱦᱚᱨᱟᱢ ᱠᱟᱱᱟ, ᱱᱤᱛ ᱚᱠᱛᱮ ᱨᱮ ᱟᱞᱮ ᱛᱤᱱᱟᱹᱜ ᱦᱚᱲ ᱞᱮ ᱡᱟᱨᱣᱟᱣ ᱟᱠᱟᱱ, ᱟᱢᱮᱢ ᱧᱮᱧᱮᱞ ᱠᱟᱱᱟ᱾ ᱟᱨ ᱯᱨᱚᱵᱷᱩ, ᱟᱞᱮᱭᱟᱜ ᱚᱠᱟᱴᱟᱜ ᱵᱷᱤᱛᱨᱤ ᱚᱱᱛᱚᱨ ᱨᱮ ᱢᱤᱫᱴᱮᱡ ᱨᱮᱸᱜᱮᱡ ᱢᱮᱱᱟᱜ ᱛᱟᱞᱮ, ᱯᱨᱚᱵᱷᱩ, ᱪᱟᱦᱮ ᱵᱷᱟᱨᱚᱛ ᱫᱤᱥᱚᱢ ᱠᱷᱚᱡ, ᱵᱟᱝᱞᱟᱫᱮᱥ ᱥᱮ ᱱᱮᱯᱟᱞ ᱫᱤᱥᱚᱢ ᱠᱷᱚᱡ, ᱥᱮ ᱟᱨᱦᱚᱸ ᱱᱚᱣᱟ ᱫᱷᱟᱹᱨᱛᱤ ᱨᱮ ᱯᱨᱚᱵᱷᱩ, ᱡᱩᱫᱟᱹ ᱡᱩᱫᱟᱹ ᱡᱟᱭᱜᱟ ᱠᱷᱚᱱ ᱡᱟᱦᱟᱸᱭ ᱜᱮ ᱯᱨᱚᱵᱷᱩ ᱟᱞᱮ ᱞᱮ ᱧᱮᱧᱮᱞ ᱠᱟᱱ ᱱᱚᱣᱟ ᱵᱷᱤᱰᱤᱭᱳ, ᱱᱚᱣᱟ ᱢᱮᱥᱮᱡᱽ ᱠᱚ, ᱯᱨᱚᱵᱷᱩ, ᱞᱮ ᱯᱟᱹᱛᱭᱟᱹᱜ ᱠᱟᱱᱟ ᱡᱮ ᱟᱢ ᱯᱨᱚᱵᱷᱩ ᱟᱞᱮ ᱢᱤᱢᱤᱫ ᱠᱚ ᱥᱟᱶᱛᱮ ᱯᱨᱚᱵᱷᱩ ᱟᱢᱮᱢ ᱜᱟᱞᱢᱟᱨᱟᱣᱟ ᱟᱨ ᱟᱢᱟᱜ ᱥᱚᱱᱚᱛ ᱡᱤᱣᱤ ᱦᱚᱛᱮᱛᱮ ᱟᱞᱮᱢ ᱟᱹᱭᱩᱨ ᱞᱮᱭᱟᱢ᱾ ᱯᱨᱚᱵᱷᱩ, ᱜᱩᱱᱢᱟᱱ ᱡᱚᱦᱟᱨ ᱟᱢ ᱥᱟᱢᱟᱝ ᱨᱮ ᱞᱮ ᱟᱹᱜᱩᱭᱮᱫ ᱠᱟᱱᱟ ᱟᱨ ᱚᱱᱟ ᱥᱟᱶᱛᱮ ᱟᱞᱮ ᱡᱚᱛᱚ ᱦᱚᱲ ᱟᱞᱮᱭᱟᱜ ᱡᱤᱭᱚᱱ ᱞᱮ ᱥᱩᱯᱨᱩᱫᱮᱫ ᱠᱟᱱᱟ᱾ ᱦᱩᱰᱤᱧ ᱱᱮᱦᱚᱨ ᱠᱚᱭ ᱡᱚᱝ ᱞᱮ ᱠᱚᱭᱮᱫ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱠᱟᱫ ᱢᱮ᱾ ᱟᱢᱮᱱ᱾ ᱪᱟᱞᱟᱣᱮᱱ 2 ᱦᱟᱯᱛᱟ ᱠᱷᱚᱡ ᱞᱟᱜᱟᱛᱟᱨ ᱡᱟᱣᱜᱮ ᱤᱧ ᱠᱩᱨᱩᱢᱩᱴᱩᱭᱮᱫᱟ ᱱᱤᱭᱟᱹ ᱠᱚ ᱫᱤᱱ ᱚᱠᱟᱴᱟᱜ ᱟᱵᱚ ᱵᱚ ᱥᱚᱢᱚᱭ ᱵᱚᱱ ᱵᱤᱛᱟᱹᱣᱮᱫ ᱠᱟᱱ ᱥᱮ ᱠᱷᱮᱢᱟᱣᱮᱫ ᱠᱟᱱ, ᱠᱷᱟᱥ ᱠᱟᱭᱛᱮ ᱯᱩᱨᱟᱹ ᱜᱚᱴᱟ ᱫᱷᱟᱹᱨᱛᱤ ᱨᱮ ᱢᱤᱫᱴᱮᱡ ᱟᱹᱰᱤ ᱢᱟᱨᱟᱝ ᱩᱯᱟᱹᱥ ᱨᱮᱭᱟᱜ ᱟᱹᱰᱤ ᱡᱟᱹᱨᱩᱲ ᱥᱚᱢᱚᱭ ᱡᱚᱛᱚ ᱦᱚᱲ ᱛᱮᱵᱚᱱ ᱵᱤᱛᱟᱹᱣᱮᱫ ᱠᱟᱱᱟ᱾ ᱟᱨ ᱚᱱᱟ ᱥᱚᱢᱵᱚᱱᱫᱷ ᱨᱮᱜᱮ ᱪᱟᱞᱟᱣᱮᱱ ᱫᱤᱱ ᱨᱮ ᱵᱟᱨᱭᱟ ᱥᱴᱟᱰᱤ ᱨᱮ ᱤᱧ ᱥᱮᱭᱟᱨ ᱠᱟᱫᱟ᱾ ᱟᱫᱚ ᱯᱟᱥᱮᱡ ᱯᱮ ᱧᱮᱞ ᱠᱟᱜ ᱜᱮᱭᱟ᱾ ᱟᱫᱚ ᱡᱩᱫᱤ ᱵᱟᱯᱮ ᱧᱮᱞ ᱠᱟᱜ ᱠᱷᱟᱡ ᱱᱟᱦᱟᱜ ᱢᱤᱫ ᱵᱟᱨ ᱦᱟᱯᱛᱟ ᱞᱟᱦᱟ ᱨᱮᱭᱟᱜ ᱢᱮᱥᱮᱡᱽ ᱯᱮ ᱧᱮᱞ ᱫᱟᱲᱮᱭᱟᱜᱼᱟ᱾ ᱚᱸᱰᱮ ᱯᱮ ᱧᱟᱢ ᱫᱟᱲᱮᱭᱟᱜᱼᱟ ᱡᱮ ᱪᱮᱫ ᱞᱮᱠᱟᱛᱮ ᱩᱯᱟᱹᱥ ᱨᱮᱭᱟᱜ ᱡᱟᱹᱨᱩᱲ ᱢᱮᱱᱟᱜᱼᱟ ᱟᱨ ᱯᱨᱚᱵᱷᱩ ᱡᱤᱥᱩ ᱢᱟᱹᱥᱤ ᱪᱮᱫ ᱞᱮᱠᱟᱛᱮ ᱩᱯᱟᱹᱥ ᱵᱟᱵᱚᱛ ᱨᱮ ᱟᱵᱚᱭᱮ ᱚᱠᱟᱴᱟᱜ ᱥᱤᱠᱷᱱᱟᱹᱛ ᱠᱟᱱᱟ, ᱩᱱᱤ ᱟᱡᱨᱮᱱ ᱪᱮᱞᱟ ᱠᱚ ᱮᱢᱟᱜ ᱠᱚ ᱛᱟᱦᱮᱱᱟ᱾ ᱟᱫᱚ ᱚᱱᱟ ᱦᱚᱛᱮ ᱛᱮ ᱟᱵᱚ ᱦᱚᱸᱵᱚᱱ ᱪᱮᱫ ᱫᱟᱲᱮᱭᱟᱜᱼᱟ ᱟᱨ ᱵᱚᱱ ᱵᱩᱡᱷᱟᱹᱣ ᱫᱟᱲᱮᱭᱟᱜᱼᱟ, ᱚᱱᱟ ᱯᱮ ᱧᱮᱞ ᱫᱟᱲᱮᱭᱟᱜᱼᱟ᱾ ᱟᱫᱚ ᱛᱤᱦᱤᱧ ᱟᱨ ᱢᱤᱫ ᱫᱚᱢ ᱤᱥᱚᱨᱤᱧ ᱜᱩᱱ ᱢᱟᱱᱟᱣ ᱡᱚᱦᱟᱨᱤᱧ ᱮᱢᱟᱭ ᱠᱟᱱᱟ᱾ ᱟᱨ ᱥᱟᱶ ᱥᱟᱶᱛᱮ ᱟᱯᱮ ᱛᱤᱱᱟᱹᱜ ᱱᱚᱰᱮ ᱯᱮ ᱡᱟᱨᱣᱟ ᱟᱠᱟᱱ, ᱟᱯᱮ ᱡᱚᱛᱚ ᱦᱚᱲ ᱦᱚᱸ ᱤᱧ ᱤᱥᱚᱨᱟᱜ ᱫᱟᱭᱟ ᱟᱨ ᱫᱩᱞᱟᱹᱲ ᱞᱟᱹᱜᱤᱫ ᱛᱮ ᱟᱯᱮ ᱞᱟᱹᱜᱤᱫ ᱛᱮᱧ ᱱᱮᱦᱚᱨᱟᱭ ᱠᱟᱱᱟ, ᱡᱮᱢᱚᱱ ᱤᱥᱚᱨ ᱵᱟᱵᱟ ᱟᱯᱮ ᱫᱟᱭᱟᱣ ᱯᱮ ᱟᱨ ᱤᱥᱚᱨᱟᱜ ᱵᱩᱫᱷ ᱟᱨ ᱟᱹᱠᱤᱞ ᱡᱮᱢᱚᱱ ᱟᱵᱚ ᱡᱚᱛᱚ ᱦᱚᱲ ᱵᱚᱱ ᱧᱟᱢ᱾ ᱟᱨ ᱛᱤᱦᱤᱧ ᱚᱠᱟᱴᱟᱜ ᱠᱟᱛᱷᱟ ᱵᱚᱱ ᱟᱸᱡᱚᱢᱟ, ᱚᱱᱟ ᱦᱚᱛᱮ ᱛᱮᱦᱚᱸ ᱡᱮᱢᱚᱱ ᱡᱚᱛᱚ ᱦᱚᱲ ᱟᱯᱮ ᱥᱟᱶ ᱥᱟᱶᱛᱮ ᱤᱧ ᱦᱚᱸ ᱡᱮᱢᱚᱱᱤᱧ ᱩᱥᱠᱩᱨᱚᱜ, ᱚᱱᱠᱟ ᱞᱮᱠᱟᱛᱮ ᱥᱚᱱᱚᱛ ᱡᱤᱣᱤ ᱟᱵᱚᱭᱮ ᱜᱚᱲᱚ ᱵᱚᱱᱟ᱾ ᱟᱫᱚ ᱫᱮᱞᱟ, ᱛᱤᱦᱤᱧᱟᱜ ᱵᱤᱥᱚᱭ ᱵᱚᱱ ᱟᱸᱡᱚᱢᱟ, ᱟᱨ ᱚᱱᱟ ᱫᱚ ᱦᱩᱭᱩᱜ ᱠᱟᱱᱟ ᱥᱟᱹᱨᱤᱭᱟᱜ ᱩᱯᱟᱹᱥ᱾ ᱥᱟᱹᱨᱤᱭᱟᱜ ᱩᱯᱟᱹᱥ ᱵᱟᱵᱚᱛ ᱨᱮ ᱡᱩᱫᱤ ᱢᱤᱫᱴᱮᱡ ᱡᱤᱱᱤᱥ, ᱡᱩᱫᱤ ᱚᱱᱟ ᱨᱮᱭᱟᱜ ᱵᱮᱠᱠᱷᱟ ᱵᱚᱱ ᱢᱮᱱ ᱞᱮᱠᱷᱟᱡ, ᱚᱱᱟ ᱛᱷᱚᱲᱟ ᱜᱟᱱ ᱞᱟᱹᱴᱩ ᱨᱩᱯ ᱨᱮ ᱨᱚᱲ ᱨᱮᱭᱟᱜ ᱵᱚᱱ ᱢᱮᱱ ᱞᱮᱠᱷᱟᱡ, ᱱᱚᱣᱟ ᱵᱚᱱ ᱢᱮᱱ ᱫᱟᱲᱮᱭᱟᱜᱼᱟ, ᱡᱤᱣᱤᱛᱮᱭᱟᱜ ᱡᱤᱭᱚᱱ ᱨᱮ ᱛᱤᱱᱟᱹᱜ ᱠᱷᱟᱹᱱᱫᱽᱨᱤᱝ ᱛᱮᱵᱚᱱ ᱵᱚᱞᱚ ᱫᱟᱲᱮᱭᱟᱜᱼᱟ, ᱚᱱᱟ ᱫᱚ ᱩᱯᱟᱹᱥ, ᱥᱟᱹᱨᱤᱭᱟᱜ ᱩᱯᱟᱹᱥ ᱚᱠᱛᱮ ᱜᱮᱵᱚᱱ ᱟᱴᱠᱟᱨ ᱫᱟᱲᱮᱭᱟᱜᱼᱟ᱾ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ, ᱥᱟᱹᱨᱤᱭᱟᱜ ᱩᱯᱟᱹᱥ ᱫᱚ ᱱᱚᱣᱟ ᱠᱟᱱᱟ ᱡᱮ ᱟᱢ ᱥᱮ ᱟᱵᱚ ᱛᱤᱱᱟᱹᱜ ᱦᱚᱲ ᱢᱮᱱᱟᱜ ᱵᱚᱱ, ᱛᱤᱨᱮ ᱥᱟᱹᱨᱤᱭᱟᱜ ᱩᱯᱟᱹᱥ ᱨᱮᱵᱚᱱ ᱛᱟᱦᱮᱱ ᱠᱟᱱ, ᱢᱤᱫᱴᱮᱡ ᱟᱛᱢᱤᱠ ᱜᱮᱦᱨᱟᱭ, ᱢᱤᱫᱴᱮᱡ ᱡᱤᱣᱤ ᱛᱮᱭᱟᱜ ᱠᱷᱟᱹᱱᱫᱽᱨᱤᱝ, ᱡᱤᱣᱤ ᱛᱮᱭᱟᱜ ᱢᱤᱫᱴᱮᱡ ᱩᱥᱠᱩᱨ ᱨᱮ ᱵᱚᱱ ᱨᱩᱣᱟᱹᱲ ᱫᱟᱲᱮᱭᱟᱜᱼᱟ, ᱚᱱᱟ ᱡᱤᱱᱤᱥ ᱱᱚᱰᱮ ᱵᱚᱱ ᱪᱮᱫ ᱫᱟᱲᱮᱭᱟᱜᱼᱟ᱾ ᱛᱮᱦᱮᱧ ᱟᱵᱚᱣᱟᱜ ᱡᱤᱵᱚᱱ ᱨᱮ ᱟᱹᱰᱤ ᱨᱟᱯᱷᱛᱟᱨ, ᱡᱟᱦᱟᱱ ᱡᱤᱱᱤᱥ ᱜᱮ ᱟᱹᱰᱤ ᱩᱥᱟᱹᱨᱟ ᱩᱥᱟᱹᱨᱟ ᱦᱩᱭᱩᱜᱚᱜ ᱠᱟᱱᱟ᱾ ᱢᱮᱛᱟᱜ ᱢᱮ, ᱟᱵᱚᱣᱟᱜ ᱡᱤᱵᱚᱱ ᱫᱚ, ᱟᱹᱰᱤ ᱡᱟᱹᱥᱛᱤ ᱞᱟᱦᱟᱣ ᱠᱟᱱᱟ᱾ ᱟᱹᱰᱤ ᱫᱤᱱ ᱫᱚ, ᱡᱟᱦᱟᱸᱭ ᱥᱚᱸᱜᱮ ᱜᱟᱞᱢᱟᱨᱟᱣ ᱢᱮᱱ ᱠᱷᱟᱡ, ᱛᱚᱵᱮ ᱩᱱ ᱡᱚᱠᱷᱮᱡ ᱫᱚ, ᱢᱤᱫᱴᱮᱡ ᱞᱤᱯᱷᱟᱯᱷᱟ ᱨᱮ ᱪᱤᱴᱷᱤ ᱚᱞ ᱠᱟᱛᱮ ᱵᱷᱚᱨᱟᱣ ᱢᱮ, ᱚᱱᱟᱨᱮ ᱴᱤᱠᱤᱴ ᱞᱟᱜᱟᱣ ᱢᱮ, ᱤᱱᱟᱹ ᱠᱟᱛᱮ ᱠᱩᱞ ᱢᱮ᱾ ᱛᱤᱱᱟᱹᱜ ᱫᱤᱱ ᱵᱟᱫ ᱪᱚ ᱚᱸᱰᱮ ᱥᱮᱴᱮᱨᱚᱜᱼᱟ, ᱤᱱᱟᱹ ᱠᱟᱛᱮ ᱩᱱᱤ ᱚᱠᱚᱭ ᱴᱷᱮᱱ ᱮᱢ ᱠᱩᱞ ᱟᱠᱟᱫᱟ, ᱩᱱᱤ ᱧᱟᱢᱟᱭ, ᱤᱱᱟᱹ ᱠᱟᱛᱮ ᱯᱟᱲᱦᱟᱣᱟᱭ ᱟᱨ ᱵᱩᱡᱷᱟᱹᱣ ᱧᱟᱢᱟ ᱡᱮ ᱪᱮᱫ ᱦᱩᱭᱩᱜ ᱠᱟᱱᱟ ᱚᱸᱰᱮ᱾ ᱟᱹᱰᱤ ᱩᱛᱟᱹᱨ ᱥᱚᱢᱚᱭ ᱱᱚᱝᱠᱟ ᱦᱩᱭ ᱫᱟᱲᱮᱭᱟᱜᱼᱟ ᱡᱮ ᱯᱟᱥᱮᱢ ᱨᱩᱣᱟᱹᱜ ᱠᱟᱱ ᱛᱟᱦᱮᱱᱟ, ᱟᱢ ᱟᱢᱟᱜ ᱨᱩᱣᱟᱹ ᱵᱟᱵᱚᱛ ᱨᱮᱢ ᱚᱞ ᱞᱮᱫᱟ ᱟᱨᱮᱢ ᱪᱤᱴᱷᱤᱢ ᱠᱩᱞ ᱞᱮᱫᱟ᱾ ᱛᱤᱨᱮ ᱚᱱᱟ ᱪᱤᱴᱷᱤ ᱥᱮᱴᱮᱨ ᱮᱱᱟ, ᱯᱟᱥᱮᱡ ᱢᱤᱫ ᱦᱟᱯᱛᱟ ᱞᱟᱜᱟᱣ ᱮᱱᱟ ᱥᱮ 10 ᱫᱤᱱ ᱜᱟᱱ ᱞᱟᱜᱟᱣ ᱮᱱᱟ, ᱚᱱᱟ ᱪᱤᱴᱷᱤ ᱥᱮᱴᱮᱨ ᱥᱮᱴᱮᱨ ᱛᱮ ᱛᱤᱨᱮ ᱩᱱᱤᱭᱮ ᱯᱟᱲᱦᱟᱜ ᱠᱟᱱᱟᱭ ᱪᱤᱴᱷᱤ, ᱚᱠᱚᱭᱮ ᱧᱟᱧᱟᱢ ᱦᱚᱲ ᱠᱟᱱᱟᱭ, ᱩᱱᱤ ᱯᱟᱲᱦᱟᱜ ᱠᱟᱱᱟᱭ ᱟᱨ ᱩᱱᱤ ᱫᱚ ᱯᱟᱥᱮᱡ ᱵᱩᱡᱷᱟᱹᱣ ᱧᱟᱢ ᱫᱟᱭ ᱡᱮ, ᱚ, ᱩᱱᱤ ᱫᱚ ᱨᱩᱣᱟᱹᱜ ᱠᱟᱱᱟᱭ ᱢᱮᱱᱛᱮ, ᱢᱮᱱᱠᱷᱟᱱ ᱯᱟᱥᱮᱡ ᱤᱱᱟᱹᱜ ᱫᱤᱱ ᱵᱷᱤᱛᱨᱤ ᱨᱮᱜᱮ ᱟᱢ ᱫᱚᱢ ᱯᱟᱥᱮᱢ ᱵᱩᱜᱤᱭᱮᱱᱟ᱾ ᱟᱫᱚ, ᱟᱹᱰᱤ ᱵᱟᱹᱭ ᱵᱟᱹᱭ ᱛᱮ ᱟᱵᱚᱣᱟᱜ ᱡᱤᱭᱚᱱ ᱫᱚ ᱞᱟᱦᱟᱜ ᱠᱟᱱ ᱛᱟᱦᱮᱱᱟ᱾ ᱢᱮᱱᱠᱷᱟᱱ ᱛᱤᱦᱤᱧ ᱚᱠᱟᱴᱟᱜ ᱡᱤᱭᱚᱱ ᱨᱮ ᱟᱵᱚ ᱢᱮᱱᱟᱜ ᱵᱚᱱ, ᱢᱤᱫ ᱜᱷᱟᱹᱲᱤ ᱛᱮ ᱛᱩᱨᱟᱹᱱᱛ ᱯᱷᱳᱱ ᱞᱟᱜᱟᱣ ᱢᱮ, ᱛᱩᱨᱟᱹᱱᱛ ᱜᱟᱞᱢᱟᱨᱟᱣ ᱢᱮ, ᱟᱨ ᱡᱟᱦᱟᱸ ᱴᱷᱮᱡ ᱜᱮᱢ ᱛᱟᱦᱮᱱ, ᱮᱠᱮᱱ ᱱᱮᱴᱣᱟᱨᱠ ᱛᱟᱦᱮᱱ ᱡᱟᱹᱨᱩᱲ ᱠᱟᱱᱟ, ᱟᱨ ᱡᱟᱦᱟᱸᱭ ᱦᱚᱲ ᱥᱚᱸᱜᱮ ᱜᱮ ᱟᱢ ᱫᱚᱢ ᱜᱟᱞᱢᱟᱨᱟᱣ ᱫᱟᱲᱮᱭᱟᱜᱼᱟ᱾ ᱴᱷᱤᱠ ᱚᱱᱠᱟ ᱜᱮ ᱮᱠᱮᱱ ᱠᱚᱢᱭᱩᱱᱤᱠᱮᱥᱚᱱ ᱫᱚ ᱵᱟᱝ, ᱮᱠᱮᱱ ᱜᱟᱞᱢᱟᱨᱟᱣ ᱢᱚᱛᱚ ᱫᱚ ᱵᱟᱝ, ᱵᱤᱪᱠᱚᱢ ᱟᱨᱦᱚᱸ ᱟᱹᱰᱤ ᱩᱛᱟᱹᱨ ᱡᱤᱱᱤᱥ ᱨᱮ ᱡᱟᱦᱟᱸ ᱴᱷᱮᱡ ᱪᱟᱞᱟᱜ ᱨᱮᱭᱟᱜ ᱢᱮᱱᱟᱜ ᱨᱮᱦᱚᱸ ᱟᱹᱰᱤ ᱩᱥᱟᱹᱨᱟ ᱛᱮᱵᱚᱱ ᱥᱮᱴᱮᱨ ᱫᱟᱲᱮᱭᱟᱜ ᱠᱟᱱᱟ᱾ ᱢᱮᱛᱟᱜ ᱢᱮ, ᱛᱤᱦᱤᱧ ᱫᱚ ᱢᱤᱫᱴᱮᱡ ᱱᱚᱝᱠᱟᱱᱟᱜ ᱫᱩᱱᱤᱭᱟᱹ ᱨᱮ ᱟᱵᱚ ᱢᱮᱱᱟᱜ ᱵᱚᱱᱟ, ᱱᱚᱝᱠᱟᱱᱟᱜ ᱫᱷᱟᱹᱨᱛᱤ ᱨᱮ ᱟᱵᱚ ᱢᱮᱱᱟᱜ ᱵᱚᱱᱟ, ᱚᱠᱟᱴᱟᱜ ᱨᱮᱫᱚ ᱵᱚᱱ ᱢᱮᱱ ᱫᱟᱲᱮᱭᱟᱜᱼᱟ ᱡᱮ ᱛᱮᱡᱽ ᱨᱟᱯᱷᱛᱟᱨ, ᱮᱠᱫᱚᱢ ᱩᱥᱟᱹᱨᱟ ᱡᱟᱦᱟᱱᱟᱜ ᱡᱤᱱᱤᱥ ᱜᱮ ᱦᱩᱭᱩᱜ ᱠᱟᱱᱟ, ᱢᱤᱫ ᱜᱷᱟᱹᱲᱤ ᱛᱮ ᱡᱟᱦᱟᱱᱟᱜ ᱦᱩᱭᱩᱜ ᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱚᱱᱟ ᱥᱟᱶ ᱥᱟᱶᱛᱮ ᱱᱚᱣᱟ ᱫᱩᱱᱤᱭᱟᱹ ᱫᱚ ᱢᱤᱫᱴᱮᱡ ᱚᱱᱠᱟᱱᱟᱜ ᱫᱩᱱᱤᱭᱟᱹ ᱵᱮᱱᱟᱜ ᱠᱟᱱᱟ, ᱚᱠᱟ ᱴᱷᱮᱡ ᱫᱚ ᱦᱚᱲ ᱫᱚ ᱦᱟᱹᱱᱤ ᱱᱟᱹᱭ ᱵᱟᱵᱚᱛ ᱨᱮᱫᱚ ᱵᱟᱠᱚ ᱦᱩᱫᱤᱥᱟ᱾ ᱡᱟᱹᱨᱩᱲ ᱟᱹᱰᱤ ᱩᱛᱟᱹᱨ ᱥᱩᱪᱱᱟ, ᱟᱹᱰᱤ ᱩᱛᱟᱹᱨ ᱵᱟᱰᱟᱭ ᱨᱮᱭᱟᱜ ᱵᱚᱱ ᱧᱟᱢ ᱫᱟ, ᱵᱟᱰᱟᱭ ᱧᱟᱢ ᱫᱟᱵᱚᱱ, ᱜᱷᱚᱴᱚᱱᱟ ᱠᱚᱵᱚᱱ ᱵᱟᱰᱟᱭ ᱧᱟᱢ ᱫᱟ ᱟᱹᱰᱤ ᱩᱥᱟᱹᱨᱟ ᱛᱮ, ᱢᱮᱱᱠᱷᱟᱱ ᱵᱟᱹᱲᱛᱤ ᱦᱚᱲ, ᱟᱯᱱᱟᱨ ᱞᱟᱹᱜᱤᱫ ᱛᱮᱜᱮ ᱡᱟᱹᱥᱛᱤᱭᱮ ᱫᱟᱹᱱᱫᱤᱜ ᱠᱟᱱᱟᱭ, ᱟᱯᱱᱟᱨ ᱞᱟᱹᱜᱤᱫ ᱛᱮᱜᱮ ᱡᱟᱹᱥᱛᱤᱭᱮ ᱦᱩᱫᱤᱥ ᱫᱟᱭ, ᱟᱯᱱᱟᱨ ᱢᱚᱛᱚ ᱨᱮ ᱛᱟᱦᱮᱱ ᱠᱟᱱᱟᱭ, ᱟᱡ ᱪᱮᱫ ᱦᱩᱫᱤᱥ ᱫᱟ ᱚᱱᱟ ᱞᱮᱠᱟ ᱛᱮᱜᱮ ᱡᱤᱭᱚᱱᱮ ᱠᱷᱮᱢᱟᱣᱮᱫ ᱠᱟᱱᱟ᱾ ᱟᱨ ᱱᱚᱝᱠᱟᱱ ᱛᱮᱡᱽ ᱨᱟᱯᱷᱛᱟᱨ ᱡᱤᱱᱫᱮᱜᱤ ᱨᱮ ᱥᱮ ᱱᱚᱝᱠᱟᱱ ᱮᱠᱮᱱ ᱟᱯᱱᱟᱨ ᱢᱚᱛᱚ ᱨᱮ ᱦᱩᱫᱤᱥ ᱨᱮᱭᱟᱜ ᱚᱠᱟᱴᱟᱜ ᱥᱚᱝᱥᱟᱨ ᱠᱟᱱᱟ, ᱚᱠᱟᱴᱟᱜ ᱫᱷᱟᱹᱨᱛᱤ ᱠᱟᱱᱟ, ᱚᱱᱟ ᱠᱚ ᱛᱟᱞᱟᱨᱮ ᱡᱩᱫᱤ ᱩᱯᱟᱹᱥ ᱵᱟᱵᱚᱫ ᱨᱮᱵᱚᱱ ᱜᱟᱞᱢᱟᱨᱟᱜ ᱠᱟᱱ ᱠᱷᱟᱡ, ᱛᱚᱵᱮ ᱫᱚ ᱱᱚᱝᱠᱟ ᱵᱟᱰᱟᱭᱚᱜᱼᱟ ᱡᱮ ᱱᱚᱣᱟ ᱫᱚ ᱪᱮᱫ ᱞᱮᱠᱟᱱᱟᱜ ᱡᱤᱱᱤᱥ ᱠᱟᱱᱟ᱾ ᱩᱯᱟᱹᱥ ᱫᱚ ᱢᱤᱫᱴᱮᱡ ᱚᱱᱠᱟᱱᱟᱜ ᱵᱟᱹᱭ ᱵᱟᱹᱭ ᱛᱮ ᱟᱫᱚᱜ ᱠᱟᱱ ᱚᱱᱠᱟᱱᱟᱜ ᱟᱹᱨᱤᱪᱟᱹᱞᱤ ᱠᱟᱱᱟ, ᱚᱠᱟᱴᱟᱜ ᱫᱚ ᱟᱹᱰᱤ ᱡᱟᱹᱥᱛᱤ ᱦᱚᱲ ᱫᱚ ᱵᱟᱠᱚ ᱞᱟᱲᱪᱟᱲᱮᱫ ᱠᱟᱱᱟ ᱥᱮ ᱟᱹᱰᱤ ᱡᱟᱹᱥᱛᱤ ᱦᱚᱲ ᱩᱯᱟᱹᱥ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱟᱨ ᱛᱷᱚᱲᱟ ᱜᱟᱱ ᱦᱚᱲ ᱫᱚ ᱩᱯᱟᱹᱥ ᱫᱚ ᱮᱠᱮᱱ ᱱᱚᱝᱠᱟ ᱫᱷᱟᱨᱟ ᱠᱚ ᱵᱩᱡᱷᱟᱹᱣ ᱧᱟᱢ ᱟᱠᱟᱫᱟ ᱡᱮ ᱱᱚᱣᱟ ᱫᱚ ᱮᱠᱮᱱ ᱟᱫᱚᱢ ᱡᱤᱱᱤᱥ ᱩᱱ ᱚᱠᱛᱮ ᱨᱮ ᱵᱟᱝ ᱡᱚᱢ ᱡᱟᱹᱨᱩᱲ ᱠᱟᱱᱟ, ᱚᱱᱮ ᱚᱱᱟ ᱠᱟᱱ ᱜᱮᱭᱟ ᱩᱯᱟᱹᱥ ᱫᱚ᱾ ᱮᱠᱮᱱ ᱮᱸᱰᱮ ᱢᱚᱛᱚ ᱟᱹᱰᱤ ᱩᱛᱟᱹᱨ ᱦᱚᱲ ᱫᱚᱠᱚ ᱵᱩᱡᱷᱟᱹᱣ ᱧᱟᱢᱮᱫ ᱠᱟᱱᱟ᱾ ᱢᱮᱱᱠᱷᱟᱱ ᱵᱟᱭᱵᱮᱞ ᱟᱵᱚᱭ ᱪᱮᱫ ᱟᱵᱚᱱ ᱠᱟᱱᱟ, ᱵᱟᱭᱵᱮᱞ ᱟᱵᱚᱭ ᱩᱫᱩᱜ ᱟᱵᱚᱱ ᱠᱟᱱᱟ ᱡᱮ ᱩᱯᱟᱹᱥ ᱨᱮᱭᱟᱜ ᱢᱚᱱᱮ ᱡᱚᱝ ᱫᱚ ᱪᱮᱫ ᱞᱮᱠᱟᱱᱟᱜ ᱛᱟᱦᱮᱱ ᱡᱟᱹᱨᱩᱲ ᱠᱟᱱᱟ᱾ ᱢᱮᱛᱟᱜ ᱢᱮ, ᱩᱯᱟᱹᱥ ᱨᱮᱭᱟᱜ ᱩᱫᱽᱫᱮᱥ ᱫᱚ ᱪᱮᱫ ᱦᱩᱭᱩᱜ ᱡᱟᱹᱨᱩᱲ ᱠᱟᱱᱟ? ᱩᱯᱟᱹᱥ ᱫᱚ ᱢᱤᱫᱴᱮᱡ ᱡᱤᱣᱤ ᱨᱮᱭᱟᱜ ᱨᱮᱸᱜᱮᱡ, ᱟᱨ ᱵᱚᱱ ᱢᱮᱱ ᱫᱟᱲᱮᱭᱟᱜᱼᱟ ᱩᱯᱟᱹᱥ ᱨᱮ ᱢᱤᱫᱴᱮᱡ ᱱᱤᱫᱷᱟᱹᱱ ᱢᱚᱱᱮ, ᱢᱟᱹᱦᱤᱨ ᱢᱚᱱᱮ, ᱟᱨ ᱚᱱᱟ ᱥᱮᱞᱮᱫ ᱤᱥᱥᱚᱨ ᱥᱮᱸᱫᱽᱨᱟᱭ, ᱚᱱᱮ ᱚᱱᱟ ᱠᱚ ᱡᱤᱱᱤᱥ ᱩᱯᱟᱹᱥ ᱨᱮᱫᱚ ᱦᱩᱭᱩᱜᱚᱜ ᱡᱟᱹᱨᱩᱲ ᱠᱟᱱᱟ᱾ ᱛᱮᱦᱮᱧᱟᱜ ᱪᱮᱪᱮᱫᱟᱜ ᱨᱮ ᱟᱵᱚ ᱵᱚᱱ ᱠᱩᱨᱩᱢᱩᱴᱩᱭᱟ ᱪᱮᱫ ᱞᱟᱹᱜᱤᱫ ᱡᱮ ᱩᱯᱟᱹᱥ ᱫᱚ ᱪᱮᱫ ᱠᱟᱱᱟ? ᱪᱮᱫ ᱠᱟᱱᱟ ᱩᱯᱟᱹᱥ? ᱵᱟᱭᱵᱮᱞ ᱨᱮ ᱚᱠᱟᱴᱟᱜ ᱠᱟᱛᱷᱟᱭ ᱚᱞ ᱟᱠᱟᱱ, ᱚᱱᱟ ᱦᱤᱥᱟᱹᱵ ᱛᱮ ᱱᱚᱣᱟ ᱵᱟᱰᱟᱭ ᱧᱟᱢᱚᱜ ᱠᱟᱱᱟ ᱡᱮ ᱩᱯᱟᱹᱥ ᱨᱮᱭᱟᱜ ᱢᱟᱱᱮ ᱫᱚ ᱱᱤᱭᱟᱹ ᱠᱟᱱᱟ ᱡᱮ ᱟᱢ ᱟᱢᱟᱜ ᱥᱟᱱᱟ ᱞᱮᱠᱟᱛᱮ ᱡᱚᱢᱟᱜ ᱠᱷᱚᱡ ᱛᱷᱚᱲᱟ ᱥᱟᱺᱜᱤᱧ ᱛᱟᱦᱮᱱ ᱢᱮ᱾ ᱡᱚᱢᱟᱜ ᱛᱷᱚᱲᱟ ᱥᱚᱢᱚᱭ ᱞᱟᱹᱜᱤᱫ ᱵᱟᱹᱜᱤᱭᱟᱜ ᱢᱮ᱾ ᱚᱱᱮ ᱚᱱᱟ ᱠᱟᱱᱟ ᱩᱯᱟᱹᱥ ᱫᱚ᱾ ᱟᱨ ᱚᱱᱟ ᱥᱟᱶ ᱥᱟᱶᱛᱮ ᱵᱟᱭᱵᱮᱞ ᱨᱮ ᱚᱠᱟᱴᱟᱜ ᱩᱯᱟᱹᱥ ᱵᱟᱵᱚᱛ ᱨᱮᱵᱚᱱ ᱵᱟᱰᱟᱭ ᱧᱟᱢ ᱮᱫᱟ, ᱚᱱᱟ ᱫᱚ ᱱᱤᱭᱟᱹ ᱠᱟᱱ ᱜᱮᱭᱟ ᱡᱮ ᱢᱤᱫᱴᱮᱡ ᱡᱤᱣᱤ ᱛᱮᱭᱟᱜ ᱯᱟᱨᱯᱟᱥ, ᱡᱤᱣᱤ ᱛᱮᱭᱟᱜ ᱢᱚᱱᱮ ᱡᱚᱝ ᱞᱟᱹᱜᱤᱫ ᱩᱯᱟᱹᱥ ᱡᱟᱹᱨᱩᱲ ᱜᱮᱭᱟ᱾ ᱡᱮᱭᱥᱮ ᱵᱚᱱ ᱢᱮᱱ ᱫᱟᱲᱮᱭᱟᱜᱼᱟ, ᱚᱱᱟ ᱞᱟᱹᱜᱤᱫ ᱛᱮ ᱠᱚᱭᱡᱚᱝ ᱢᱮᱱᱟᱜᱼᱟ ᱚᱱᱟᱨᱮ, ᱩᱯᱟᱹᱥ ᱨᱮ ᱠᱟᱥᱛᱟᱣ ᱢᱚᱱᱮ ᱦᱮᱱᱟᱜᱼᱟ, ᱩᱯᱟᱹᱥ ᱨᱮ, ᱢᱤᱫᱴᱮᱡ ᱦᱚᱨ ᱩᱫᱩᱜᱚᱜ ᱨᱮᱭᱟᱜ ᱢᱤᱫᱴᱮᱡ ᱟᱸᱥ ᱢᱮᱱᱟᱜᱼᱟ᱾ ᱟᱨ ᱚᱱᱟ ᱥᱟᱶ ᱥᱟᱶᱛᱮ ᱫᱟᱲᱮ ᱧᱟᱢ ᱞᱟᱹᱜᱤᱫ ᱦᱚᱸ ᱩᱯᱟᱹᱥ ᱫᱚ ᱦᱩᱭᱩᱜᱚᱜ ᱠᱟᱱᱟ᱾ ᱟᱫᱚ ᱩᱯᱟᱹᱥ ᱫᱚ ᱱᱚᱜᱼᱚᱭ ᱱᱤᱭᱟᱹ ᱠᱟᱱᱟ᱾ ᱟᱨ ᱵᱟᱭᱵᱮᱞ ᱨᱮᱵᱚᱱ ᱯᱟᱲᱦᱟᱣ ᱞᱮᱠᱷᱟᱱ ᱟᱹᱰᱤ ᱩᱛᱟᱹᱨ ᱩᱯᱟᱹᱥ ᱵᱟᱵᱚᱛ ᱨᱮ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱵᱟᱭᱵᱮᱞ ᱫᱷᱟᱨᱟ ᱞᱮᱠᱟᱛᱮ ᱡᱩᱫᱤ ᱩᱯᱟᱹᱥ ᱨᱮᱭᱟᱜ ᱵᱚᱱ ᱛᱩᱫ ᱩᱰᱩᱠ ᱞᱮᱠᱷᱟᱡ, ᱩᱯᱟᱹᱥ ᱨᱮᱭᱟᱜ ᱡᱩᱫᱤ ᱪᱮᱫ ᱪᱮᱫ ᱠᱚ ᱞᱟᱹᱜᱤᱫ ᱛᱮ ᱩᱯᱟᱹᱥ ᱦᱩᱭᱩᱜ ᱡᱟᱹᱨᱩᱲ ᱠᱟᱱᱟ, ᱚᱱᱟ ᱡᱩᱫᱤ ᱵᱚᱱ ᱥᱮᱸᱫᱽᱨᱟ ᱞᱮᱠᱷᱟᱱ, ᱟᱹᱰᱤ ᱩᱛᱟᱹᱨ ᱚᱱᱟ ᱨᱮᱭᱟᱜ, ᱩᱯᱟᱹᱥ ᱨᱮᱭᱟᱜ, ᱢᱮᱛᱟᱜ ᱢᱮ type ᱢᱮᱱᱟᱜᱼᱟ, ᱩᱯᱟᱹᱥ ᱨᱮᱭᱟᱜ ᱯᱨᱚᱠᱟᱨ ᱥᱮ ᱟᱭᱢᱟ ᱨᱚᱠᱚᱢᱟᱜ ᱩᱯᱟᱹᱥ ᱢᱮᱱᱟᱜᱼᱟ᱾ ᱟᱨ ᱚᱱᱟ ᱥᱟᱶ ᱥᱟᱶᱛᱮ, ᱩᱯᱟᱹᱥ ᱨᱮᱭᱟᱜ ᱟᱹᱰᱤ ᱩᱛᱟᱹᱨ ᱩᱫᱟᱦᱚᱨᱚᱱ ᱠᱚᱦᱚᱸ ᱢᱮᱱᱟᱜᱼᱟ᱾ Example ᱠᱚᱦᱚᱸ ᱟᱹᱰᱤ ᱩᱛᱟᱹᱨ ᱢᱮᱱᱟᱜᱼᱟ᱾ ᱟᱨ ᱚᱱᱟ ᱠᱚ ᱢᱚᱫᱽᱫᱷᱮ ᱠᱷᱚᱱ, ᱱᱚᱰᱮ ᱵᱚᱱ ᱧᱮᱞᱟ ᱡᱮ ᱢᱤᱫᱴᱮᱡ ᱛᱮᱦᱮᱧ ᱵᱚᱱ ᱪᱮᱫ ᱞᱟᱹᱜᱤᱫ ᱵᱚᱱ ᱠᱩᱨᱩᱢᱩᱴᱩᱭᱟ᱾ ᱟᱨ ᱚᱱᱟ ᱫᱚ ᱦᱩᱭᱩᱜ ᱠᱟᱱᱟ ᱡᱮ ᱠᱟᱥᱛᱟᱜ ᱨᱮᱭᱟᱜ ᱩᱯᱟᱹᱥ᱾ ᱢᱮᱛᱟᱜ ᱢᱮ, ᱢᱚᱱᱮ ᱠᱷᱚᱱ ᱢᱚᱱᱮ ᱟᱹᱪᱩᱨ ᱨᱮᱭᱟᱜ, ᱢᱚᱱᱮ ᱯᱷᱮᱨᱟᱣ ᱨᱮᱭᱟᱜ ᱩᱯᱟᱹᱥ, ᱢᱤᱫᱴᱮᱡ ᱩᱯᱟᱹᱥ ᱦᱩᱭᱩᱜᱚᱜ ᱠᱟᱱᱟ᱾ ᱚᱱᱟ ᱵᱟᱵᱚᱛ ᱨᱮ ᱛᱮᱦᱮᱧ ᱵᱚᱱ ᱧᱮᱞᱟ᱾ ᱟᱨᱦᱚᱸ ᱟᱹᱰᱤ ᱩᱛᱟᱹᱨ ᱢᱮᱱᱟᱜᱼᱟ, ᱡᱮᱭᱥᱮ, ᱪᱮᱫ ᱞᱮᱠᱟᱛᱮ ᱞᱟᱦᱟᱜ ᱦᱩᱭᱩᱜᱼᱟ, ᱡᱟᱦᱟᱱ ᱡᱤᱱᱤᱥ ᱞᱟᱹᱜᱤᱫ ᱛᱮ, ᱤᱥᱥᱚᱨ ᱥᱟᱶᱛᱮ ᱛᱟᱲᱟᱢ ᱞᱟᱹᱜᱤᱫ ᱥᱮ ᱡᱤᱵᱚᱱ ᱨᱮ ᱪᱮᱫ ᱞᱮᱠᱟᱛᱮ ᱦᱚᱨ ᱩᱫᱩᱜ, ᱤᱥᱥᱚᱨᱮ ᱦᱚᱨᱮ ᱩᱫᱩᱜ ᱫᱟᱲᱮ ᱵᱚᱱᱟ, ᱚᱱᱟ ᱞᱟᱹᱜᱤᱫ ᱛᱮ ᱩᱯᱟᱹᱥ ᱡᱟᱹᱨᱩᱲ ᱜᱮᱭᱟ᱾ ᱚᱱᱟ ᱦᱚᱸ ᱢᱤᱫᱴᱮ ᱨᱚᱠᱚᱢ ᱢᱮᱱᱟᱜᱼᱟ, ᱚᱠᱟᱴᱟᱜ ᱵᱟᱭᱵᱮᱞ ᱨᱮ ᱚᱞ ᱟᱠᱟᱱᱟ᱾ ᱥᱟᱶ ᱥᱟᱶᱛᱮ ᱡᱮ ᱡᱤᱣᱤᱛᱮᱭᱟᱜ ᱫᱟᱲᱮ ᱞᱟᱹᱜᱤᱫ ᱩᱯᱟᱹᱥ ᱦᱚᱸ ᱢᱤᱫᱴᱮ ᱩᱯᱟᱹᱥ ᱫᱚ ᱠᱟᱱᱟ᱾ ᱟᱨ ᱤᱱᱟᱹ ᱠᱟᱛᱮ ᱢᱩᱥᱠᱤᱞ ᱚᱠᱛᱮ ᱨᱮᱭᱟᱜ ᱩᱯᱟᱹᱥ ᱵᱟᱵᱚᱛ ᱨᱮᱦᱚᱸ ᱵᱚᱱ ᱧᱮᱞ ᱫᱟᱲᱮᱭᱟᱜᱼᱟ᱾ ᱤᱱᱟᱹ ᱠᱟᱛᱮ ᱪᱮᱫ ᱞᱮᱠᱟᱱᱟᱜ ᱩᱯᱟᱹᱥ ᱨᱮ ᱟᱵᱚ ᱢᱮᱱᱟᱜ ᱵᱚᱱ, ᱚᱱᱟ ᱩᱯᱟᱹᱥ ᱨᱮᱭᱟᱜ ᱢᱤᱫᱴᱮᱡ ᱯᱮᱦᱪᱟᱱ, ᱟᱭᱰᱮᱱᱴᱤᱴᱤ ᱦᱚᱸᱵᱚᱱ ᱵᱟᱰᱟᱭ ᱧᱟᱢ ᱫᱟᱲᱮᱭᱟᱜᱼᱟ᱾ ᱟᱫᱚ ᱛᱤᱦᱤᱧ ᱫᱚ ᱮᱠᱮᱱ ᱱᱚᱣᱟ ᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱠᱟᱥᱛᱟᱣ ᱨᱮᱭᱟᱜ ᱩᱯᱟᱹᱥ ᱫᱚ ᱪᱮᱫ ᱠᱟᱱᱟ? ᱟᱹᱪᱩᱨᱚᱜ ᱨᱮᱭᱟᱜ, ᱢᱚᱱ ᱟᱹᱪᱩᱨ ᱞᱟᱹᱜᱤᱫ ᱛᱮ ᱚᱠᱟᱴᱟᱜ ᱩᱯᱟᱹᱥ ᱢᱮᱱᱟᱜᱼᱟ, ᱚᱱᱟ ᱵᱟᱵᱚᱛ ᱨᱮ ᱤᱥᱚᱨᱟᱜ ᱠᱟᱛᱷᱟ ᱪᱮᱫ ᱮ ᱢᱮᱛᱟ ᱵᱚᱱ ᱠᱟᱱᱟ᱾ ᱟᱨ ᱚᱱᱟ ᱞᱟᱹᱜᱤᱫ ᱛᱮ ᱢᱤᱫᱴᱮᱡ ᱢᱟᱨᱮ ᱱᱤᱭᱚᱢ ᱠᱷᱚᱱ, ᱢᱟᱨᱮ ᱵᱮᱵᱚᱥᱛᱷᱟ ᱠᱷᱚᱱ ᱵᱚᱱ ᱯᱟᱲᱦᱟᱣᱟ᱾ ᱚᱱᱟ ᱫᱚ ᱧᱟᱢᱚᱜ ᱠᱟᱱᱟ ᱡᱚᱭᱮᱞ ᱱᱟᱵᱤ ᱨᱮᱭᱟᱜ ᱯᱩᱛᱷᱤ, ᱚᱱᱟ ᱨᱮᱭᱟᱜ 2 ᱦᱟᱹᱴᱤᱧ ᱟᱨ 12 ᱟᱨ 13 ᱠᱟᱹᱞᱤ᱾ ᱡᱚᱭᱮᱞ ᱱᱟᱵᱤ ᱨᱮᱭᱟᱜ ᱯᱩᱛᱷᱤ, ᱚᱱᱟ ᱨᱮᱭᱟᱜ 2 ᱦᱟᱹᱴᱤᱧ ᱨᱮᱱᱟᱜ 12 ᱟᱨ 13 ᱠᱟᱹᱞᱤ ᱵᱚᱱ ᱯᱟᱲᱦᱟᱣᱟ᱾ ᱱᱚᱰᱮ ᱱᱚᱝᱠᱟ ᱚᱞ ᱠᱟᱱᱟ, ᱯᱨᱚᱵᱷᱩ ᱤᱥᱥᱚᱨᱮ ᱢᱮᱱ ᱮᱫᱟ, ᱱᱤᱛᱚᱜ ᱫᱚ ᱩᱯᱟᱹᱥ ᱯᱮ ᱟᱨ ᱨᱟᱜ ᱡᱚᱝ ᱯᱮ, ᱟᱨ ᱫᱩᱠ ᱥᱚᱫᱚᱨ ᱥᱟᱞᱟᱜ ᱜᱚᱴᱟ ᱚᱱᱛᱚᱨ ᱛᱮ ᱤᱧ ᱴᱷᱮᱱ ᱨᱩᱣᱟᱹᱲ ᱯᱮ᱾ ᱟᱯᱮᱭᱟᱜ ᱠᱤᱪᱨᱤᱡ ᱫᱚ ᱵᱟᱝ, ᱢᱮᱱᱠᱷᱟᱱ ᱚᱱᱛᱚᱨ ᱚᱲᱮᱡ ᱛᱟᱯᱮ᱾ ᱟᱯᱮ ᱨᱮᱱ ᱯᱨᱚᱵᱷᱩ ᱤᱥᱥᱚᱨ ᱴᱷᱮᱱ ᱨᱩᱣᱟᱹᱲ ᱦᱤᱡᱩᱜ ᱯᱮ᱾ ᱮᱱᱛᱮ ᱩᱱᱤ ᱫᱚ ᱫᱟᱭᱟ ᱟᱨ ᱢᱟᱭᱟ ᱛᱮᱭᱮ ᱯᱮᱨᱮᱡ ᱜᱮᱭᱟ᱾ ᱩᱱᱤ ᱫᱚ ᱵᱟᱭ ᱤᱫᱨᱤ ᱦᱚᱫᱚᱜᱼᱟ᱾ ᱩᱱᱤᱭᱟᱜ ᱫᱟᱭᱟ ᱫᱚ ᱟᱥᱟᱢᱵᱷᱮᱲ ᱜᱮᱛᱟᱭᱟ ᱟᱨ ᱵᱟᱹᱲᱤᱡᱟᱜ ᱠᱚ ᱤᱭᱟᱹᱛᱮ ᱠᱟᱥᱛᱟᱣ ᱠᱟᱱᱟ᱾ ᱱᱚᱰᱮ ᱪᱮᱫ ᱮ ᱢᱮᱱ ᱦᱚᱪᱚᱭᱮᱫᱟ ᱡᱮ ᱠᱟᱥᱛᱟᱜ ᱨᱮᱭᱟᱜ, ᱢᱚᱱᱮ ᱟᱹᱪᱩᱨ ᱨᱮᱭᱟᱜ ᱩᱯᱟᱹᱥ ᱫᱚ ᱟᱹᱰᱤ ᱡᱟᱹᱨᱩᱲ ᱜᱮᱭᱟ᱾ ᱱᱚᱰᱮ ᱪᱮᱫ ᱢᱮᱱᱫᱟ ᱡᱮ ᱱᱤᱛᱚᱜ, ᱢᱤᱫ ᱞᱮᱠᱟᱛᱮ ᱱᱚᱣᱟᱭ ᱢᱮᱱ ᱦᱚᱪᱚᱭᱮᱫᱟ ᱡᱮ ᱱᱚᱣᱟ ᱨᱮᱭᱟᱜ ᱢᱟᱱᱮ ᱫᱚ ᱱᱤᱭᱟᱹ ᱠᱟᱱᱟ ᱡᱮ ᱦᱩᱭ ᱫᱟᱲᱮᱭᱟᱜᱼᱟ ᱢᱟᱱᱣᱟ ᱠᱚᱫᱚ ᱠᱟᱹᱭ ᱨᱮᱠᱚ ᱧᱩᱨᱦᱟᱹᱣ ᱠᱟᱱᱟ᱾ ᱟᱵᱚ ᱥᱟᱱᱟᱢ ᱦᱚᱲ ᱜᱮᱵᱚᱱ ᱵᱟᱰᱟᱭᱟ ᱠᱟᱹᱭ ᱨᱮᱫᱚ ᱚᱠᱟ ᱚᱠᱟ ᱡᱚᱠᱷᱮᱡ ᱫᱚᱵᱚᱱ ᱯᱟᱲᱟᱜ ᱜᱮᱭᱟ᱾ ᱫᱷᱟᱹᱨᱛᱤ ᱨᱮᱱ ᱦᱚᱲ ᱡᱟᱹᱨᱩᱲ ᱠᱟᱹᱭ ᱨᱮᱠᱚ ᱧᱩᱨᱦᱟᱹᱣ ᱠᱟᱱᱟ, ᱢᱮᱱᱠᱷᱟᱱ ᱮᱱ ᱨᱮᱦᱚᱸ ᱤᱥᱥᱚᱨ ᱫᱚ ᱢᱤᱫᱴᱮᱡ ᱟᱸᱥ ᱨᱮᱱᱟᱜ ᱠᱷᱤᱲᱠᱤ ᱡᱷᱤᱡ ᱠᱟᱫᱟᱭ᱾ ᱟᱨ ᱢᱮᱱᱮᱫ ᱠᱟᱱᱟᱭ, "ᱱᱤᱛᱚᱜ ᱫᱚ ᱦᱤᱡᱩᱜ ᱯᱮ᱾" ᱫᱚᱥᱟᱨ ᱡᱤᱱᱤᱥ ᱚᱠᱟᱴᱟᱜ ᱮ ᱢᱮᱱᱮᱫ ᱠᱟᱱ, ᱱᱚᱣᱟ ᱨᱮᱵᱚᱱ ᱯᱟᱲᱦᱟᱣ ᱞᱮᱠᱷᱟᱱ ᱡᱮ, ᱪᱮᱫ ᱞᱮᱠᱟᱱᱟᱜ ᱢᱚᱱᱮᱛᱮ? ᱱᱚᱰᱮ ᱢᱮᱱᱮᱫ ᱠᱟᱱᱟ, "ᱜᱚᱴᱟ ᱚᱱᱛᱚᱨ ᱛᱮ ᱤᱧ ᱴᱷᱮᱱ ᱨᱩᱣᱟᱹᱲ ᱯᱮ᱾" ᱜᱚᱴᱟ ᱚᱱᱛᱚᱨ ᱛᱮ᱾ ᱢᱮᱛᱟᱜ ᱢᱮ, ᱯᱩᱨᱟᱹ ᱢᱚᱱᱮ ᱛᱮ᱾ ᱢᱤᱫ ᱞᱮᱠᱟᱛᱮ ᱱᱚᱣᱟ ᱫᱚ ᱩᱯᱟᱹᱥ ᱫᱚ ᱢᱤᱫᱴᱮᱱ ᱚᱱᱠᱟᱱ ᱡᱤᱱᱤᱥ ᱫᱚ ᱵᱟᱝ ᱠᱟᱱᱟ, ᱚᱠᱟᱴᱟᱜ ᱨᱮᱫᱚ ᱮᱠᱮᱱ ᱦᱚᱲ ᱵᱟᱦᱨᱮ ᱠᱷᱚᱡ ᱠᱚ ᱧᱮᱞ ᱫᱟᱲᱮᱭᱟᱵᱚᱱ, ᱮᱠᱮᱱ ᱵᱟᱦᱨᱤ ᱫᱤᱠᱷᱟᱣᱟ ᱫᱚ ᱵᱟᱝ ᱠᱟᱱᱟ᱾ ᱮᱠᱮᱱ ᱵᱟᱦᱨᱮ ᱪᱮᱫ ᱱᱚᱣᱟ ᱵᱟᱵᱚᱱ ᱡᱚᱢ ᱫᱟ, ᱦᱟᱱᱟ ᱵᱟᱵᱚᱱ ᱪᱤᱠᱟᱭᱮᱫᱟ, ᱵᱟᱵᱚᱱ ᱨᱟᱹᱥᱠᱟᱹ ᱨᱮᱱᱟᱜ ᱯᱨᱳᱜᱨᱟᱢ ᱠᱚ ᱵᱟᱵᱚᱱ ᱫᱚᱦᱚᱭᱮᱫᱟ, ᱮᱠᱮᱱ ᱵᱟᱦᱨᱮ ᱨᱮᱭᱟᱜ ᱮᱠᱮᱱ ᱫᱤᱠᱷᱟᱣᱟ, ᱵᱟᱦᱨᱮ ᱨᱮᱭᱟᱜ ᱩᱫᱩᱜᱚᱜ ᱡᱮ ᱢᱚᱛᱚ ᱫᱚ ᱵᱟᱝ᱾ ᱵᱤᱪᱠᱚᱢ ᱢᱮᱱ ᱦᱚᱪᱚᱭᱮᱫᱟ ᱡᱮ ᱯᱩᱨᱟᱹ ᱢᱚᱱᱮᱛᱮ, ᱜᱚᱴᱟ ᱚᱱᱛᱚᱨ ᱛᱮ, ᱜᱚᱴᱟ ᱚᱱᱛᱚᱨ ᱛᱮ, ᱢᱤᱫ ᱞᱮᱠᱟᱛᱮ ᱟᱢᱟᱜ ᱡᱤᱣᱤ ᱥᱮᱫ ᱛᱮ, ᱟᱢᱟᱜ ᱤᱢᱳᱥᱚᱱ ᱚᱠᱟᱴᱟᱜ ᱢᱮᱱᱟᱜ ᱛᱟᱢᱟ, ᱵᱷᱟᱣᱱᱟ ᱚᱠᱟᱴᱟᱜ ᱢᱮᱱᱟᱜ ᱛᱟᱢᱟ, ᱚᱱᱟ ᱥᱟᱶᱛᱮ ᱨᱩᱣᱟᱹᱲᱚᱜ ᱞᱟᱹᱜᱤᱫ ᱛᱮ ᱢᱮᱱ ᱦᱚᱪᱚᱭᱮᱫᱟ᱾ ᱜᱚᱴᱟ ᱚᱱᱛᱚᱨ ᱛᱮ ᱪᱤᱠᱟᱹᱭ ᱯᱮ᱾ ᱚᱱᱟ ᱥᱟᱶ ᱥᱟᱶᱛᱮ ᱢᱮᱱᱫᱟᱭ ᱡᱮ, ᱨᱟᱜ ᱡᱚᱝ ᱯᱮ ᱟᱨ ᱫᱩᱠ ᱥᱚᱫᱚᱨ ᱥᱟᱞᱟᱜ᱾ ᱨᱟᱜ ᱡᱚᱝ ᱯᱮ ᱟᱨ ᱫᱩᱠ ᱥᱚᱫᱚᱨ ᱥᱟᱞᱟᱜ᱾ ᱱᱚᱣᱟ ᱫᱩᱠ ᱫᱚ ᱱᱚᱝᱠᱟᱱ ᱡᱤᱱᱤᱥ ᱠᱟᱱᱟ, ᱚᱠᱟᱴᱟᱜ ᱫᱚ ᱯᱟᱹᱦᱤᱞ ᱯᱨᱚᱛᱷᱚᱢ ᱨᱮ ᱵᱷᱤᱛᱨᱤ ᱚᱱᱛᱚᱨ ᱨᱮ ᱚᱱᱟ ᱫᱚ ᱨᱟᱠᱟᱵᱚᱜᱼᱟ᱾ ᱟᱨ ᱚᱱᱟ ᱛᱤᱨᱮ ᱨᱟᱠᱟᱵᱚᱜᱼᱟ, ᱚᱱᱟ ᱵᱟᱦᱨᱮ ᱨᱮ ᱧᱮᱞ ᱧᱟᱢᱚᱜᱼᱟ᱾ ᱢᱮᱫ ᱫᱟᱜ ᱡᱚᱨᱚᱜᱼᱟ, ᱥᱮ, ᱢᱮᱱᱟ ᱠᱚ ᱟᱹᱰᱤ ᱨᱟᱹᱥᱠᱟᱹ ᱵᱟᱝ ᱧᱮᱞ ᱧᱟᱢᱚᱜᱼᱟ᱾ ᱡᱟᱹᱨᱩᱲ ᱚᱱᱟ ᱠᱟᱱ ᱜᱮᱭᱟ, ᱢᱮᱱᱠᱷᱟᱱ ᱟᱹᱰᱤ ᱡᱟᱹᱨᱩᱲ ᱜᱮᱭᱟ ᱡᱮ ᱛᱤᱨᱮ ᱩᱯᱟᱹᱥ ᱨᱮ ᱵᱚᱱ ᱛᱟᱦᱮᱱᱟ, ᱩᱱ ᱡᱚᱠᱷᱮᱡ ᱵᱷᱤᱛᱨᱤ ᱚᱱᱛᱚᱨ ᱨᱮ ᱱᱚᱣᱟ ᱵᱚᱱ ᱟᱴᱠᱟᱨ ᱧᱟᱢ ᱫᱟᱲᱮᱭᱟᱜᱼᱟ, ᱦᱮᱸ, ᱵᱷᱤᱛᱨᱤ ᱚᱱᱛᱚᱨ ᱨᱮᱫᱚ ᱤᱧ ᱫᱚᱧ ᱨᱟᱹᱯᱩᱫ ᱪᱟᱵᱟᱣ ᱠᱟᱱᱟ᱾ ᱤᱧᱟᱹᱜ ᱢᱚᱱᱮ ᱠᱚ, ᱤᱧᱟᱹᱜ ᱦᱩᱫᱤᱥ ᱵᱩᱫᱤᱥ ᱠᱚ, ᱤᱧᱟᱹᱜ ᱠᱩᱨᱩᱢᱩᱴᱩ ᱠᱚ ᱥᱟᱱᱟᱢ ᱨᱟᱹᱯᱩᱫ ᱩᱛᱟᱹᱨ ᱠᱟᱱᱟ ᱟᱨ ᱟᱹᱰᱤ ᱢᱟᱹᱦᱤᱨ ᱥᱟᱞᱟᱜ ᱤᱥᱥᱚᱨ ᱴᱷᱮᱱ ᱤᱧ ᱦᱮᱡ ᱠᱟᱱᱟ, ᱡᱮᱢᱚᱱ ᱤᱥᱥᱚᱨ ᱤᱧᱮ ᱫᱟᱲᱮ ᱮᱢᱟᱣᱟᱹᱧ᱾ ᱪᱮᱫ ᱠᱷᱟᱥ ᱵᱟᱛ ᱠᱟᱱᱟ, ᱪᱮᱫ ᱢᱟᱨᱟᱝ ᱠᱟᱛᱷᱟ ᱱᱚᱰᱮ ᱠᱷᱚᱡ ᱵᱚᱱ ᱧᱮᱞ ᱫᱟᱲᱮᱭᱟᱜᱼᱟ? ᱤᱥᱥᱚᱨ ᱡᱟᱹᱨᱩᱲ ᱵᱤᱪᱟᱹᱨᱤ ᱤᱥᱥᱚᱨ ᱠᱟᱱᱟᱭ, ᱢᱮᱱᱠᱷᱟᱱ ᱵᱤᱪᱟᱹᱨ ᱥᱟᱶ ᱥᱟᱶᱛᱮ ᱩᱱᱤ ᱫᱚ ᱫᱟᱭᱟ ᱦᱚᱸ, ᱟᱭᱟᱜ ᱫᱟᱭᱟ ᱦᱚᱸ ᱥᱚᱫᱚᱨᱮᱫ ᱠᱟᱱᱟ᱾ ᱛᱤᱨᱮ ᱡᱟᱦᱟᱸᱭ ᱦᱚᱲ ᱥᱟᱹᱨᱤ ᱢᱚᱱᱮᱛᱮ ᱜᱚᱴᱟ ᱚᱱᱛᱚᱨ ᱛᱮ ᱨᱩᱣᱟᱹᱲᱚᱜ ᱠᱟᱱ ᱠᱷᱟᱡ, ᱛᱚᱵᱮ ᱫᱚ ᱤᱥᱥᱚᱨ ᱫᱚ ᱩᱱᱤ ᱫᱚ ᱵᱟᱭ ᱴᱷᱮᱞᱟᱣ ᱩᱰᱩᱠ ᱠᱟᱭᱟ, ᱵᱚᱨᱪᱚᱝ ᱩᱱᱤ ᱫᱚ ᱟᱛᱟᱝ ᱮᱭᱟᱭ᱾ ᱤᱱᱟᱹ ᱠᱟᱛᱮ ᱞᱟᱦᱟ ᱥᱮᱫ ᱵᱚᱱ ᱯᱟᱲᱦᱟᱣ ᱞᱮᱠᱷᱟᱡ, 13 ᱠᱟᱹᱞᱤ ᱨᱮ ᱚᱠᱟᱴᱟᱜ ᱠᱟᱛᱷᱟᱭ ᱢᱮᱱ ᱮᱫᱟ, ᱚᱸᱰᱮ ᱵᱚᱱ ᱯᱟᱲᱦᱟᱣ ᱠᱮᱫᱟ ᱡᱮ ᱟᱯᱮᱭᱟᱜ ᱠᱤᱪᱨᱤᱡ ᱢᱚᱛᱚ ᱫᱚ ᱵᱟᱝ, ᱟᱯᱮᱭᱟᱜ ᱠᱤᱪᱨᱤᱡ ᱫᱚ ᱵᱟᱝ, ᱢᱮᱱᱠᱷᱟᱱ ᱚᱱᱛᱚᱨ ᱚᱲᱮᱡ ᱛᱟᱯᱮ᱾ ᱪᱮᱫ ᱢᱮᱱ ᱦᱚᱪᱚᱭᱮᱫᱟ? ᱠᱤᱪᱨᱤᱡ ᱫᱚ ᱵᱟᱝ᱾ ᱟᱹᱰᱤ ᱩᱛᱟᱹᱨ ᱥᱚᱢᱚᱭ ᱱᱚᱝᱠᱟ ᱦᱩᱭᱩᱜ ᱠᱟᱱᱟ ᱡᱮ ᱩᱯᱟᱹᱥ ᱚᱠᱛᱮ ᱨᱮ ᱟᱹᱰᱤ ᱢᱟᱨᱮ ᱢᱟᱨᱮ, ᱛᱤᱱᱟᱹᱜ ᱢᱟᱨᱮ ᱪᱚ, ᱚᱠᱟ ᱠᱚᱨᱮ ᱵᱷᱩᱜᱟᱹᱜ ᱦᱮᱱᱟᱜᱼᱟ ᱥᱮ ᱛᱷᱚᱲᱟ ᱜᱟᱱ ᱞᱟᱢᱡᱟᱜ ᱜᱮᱭᱟ ᱠᱤᱪᱨᱤᱡ, ᱟᱫᱚᱢ ᱚᱠᱛᱮ ᱨᱮ ᱚᱱᱠᱟᱱᱟᱜ ᱠᱤᱪᱨᱤᱡ ᱦᱚᱨᱚᱜ ᱠᱟᱛᱮ, ᱟᱫᱚᱢ ᱚᱠᱛᱮ ᱨᱮ ᱯᱟᱥᱮ ᱟᱹᱰᱤ ᱢᱚᱡᱽ ᱦᱚᱸ ᱵᱟᱝ ᱧᱮᱞᱚᱜ ᱠᱟᱱᱟ, ᱚᱱᱠᱟᱱᱟᱜ ᱠᱤᱪᱨᱤᱡ ᱦᱚᱨᱚᱜ ᱠᱟᱛᱮ ᱵᱚᱱ ᱥᱚᱫᱚᱨᱮᱫ ᱠᱟᱱᱟ᱾ ᱟᱹᱰᱤ ᱩᱛᱟᱹᱨ ᱠᱚ ᱥᱚᱫᱚᱨ ᱮᱫᱟ᱾ ᱢᱮᱱᱠᱷᱟᱱ ᱚᱱᱟ ᱵᱟᱵᱚᱛ ᱨᱮ ᱪᱮᱫ ᱢᱮᱱᱫᱟᱭ? ᱡᱮ ᱟᱯᱮᱭᱟᱜ ᱠᱤᱪᱨᱤᱡ ᱯᱮ ᱚᱲᱮᱡ, ᱚᱱᱠᱟ ᱫᱚ ᱵᱟᱝ᱾ ᱵᱤᱪᱠᱚᱢ ᱚᱱᱛᱚᱨ, ᱢᱮᱱᱫᱟᱭ, ᱚᱱᱛᱚᱨ ᱚᱲᱮᱡ ᱛᱟᱯᱮ᱾ ᱱᱚᱣᱟ ᱫᱚ literally ᱚᱱᱟ ᱫᱚ ᱵᱟᱭ ᱢᱮᱱᱫᱟ ᱡᱮ operation ᱠᱟᱛᱮ ᱱᱟᱦᱟᱜ ᱚᱱᱟ ᱪᱟᱜᱟᱲ ᱯᱮ, ᱚᱱᱟ ᱡᱤᱱᱤᱥ ᱫᱚ ᱵᱟᱭ ᱢᱮᱱᱫᱟ᱾ ᱢᱮᱱᱠᱷᱟᱱ ᱢᱮᱱᱫᱟᱭ, ᱚᱱᱛᱚᱨ ᱨᱮ ᱡᱮᱢᱚᱱ ᱨᱟᱹᱯᱩᱫᱚᱜ ᱯᱮ, ᱚᱱᱛᱚᱨ ᱨᱮ ᱡᱮᱢᱚᱱ, ᱟᱯᱱᱟᱨᱟᱜ ᱚᱠᱟᱴᱟᱜ, ᱜᱷᱟᱢᱚᱸᱰ ᱢᱮᱱᱟᱜ ᱛᱟᱯᱮ, ᱟᱯᱱᱟᱨᱟᱜ ᱚᱠᱟᱴᱟᱜ ᱤᱧ ᱠᱟᱱ ᱜᱤᱭᱟᱹᱧ ᱥᱟᱱᱟᱢᱟᱜ, ᱚᱱᱟ ᱡᱤᱱᱤᱥ ᱚᱲᱮᱡ ᱯᱮ ᱟᱨ ᱤᱥᱥᱚᱨ ᱴᱷᱮᱱ ᱥᱩᱨᱩᱜ ᱯᱮ᱾ ᱢᱮᱱᱟᱠᱚ, ᱩᱱ ᱚᱠᱛᱮ ᱨᱮ ᱛᱤᱨᱮ ᱱᱚᱣᱟ, ᱦᱩᱭᱩᱜ ᱠᱟᱱ ᱛᱟᱦᱮᱱᱟ, ᱩᱯᱟᱹᱥ ᱠᱚ ᱫᱚᱦᱚᱭᱮᱫ ᱠᱟᱱ ᱛᱟᱦᱮᱱᱟ, ᱢᱟᱨᱮ ᱱᱤᱭᱚᱢ ᱚᱠᱛᱮ ᱨᱮ, ᱛᱤᱨᱮ ᱦᱚᱲ ᱵᱷᱟᱵᱽᱱᱟ ᱨᱮᱠᱚ ᱛᱟᱦᱮᱱ ᱠᱟᱱ ᱛᱟᱦᱮᱱᱟ, ᱛᱤᱨᱮ ᱠᱟᱥᱛᱟᱜ ᱠᱟᱱ ᱛᱟᱦᱮᱱᱟ, ᱩᱱ ᱚᱠᱛᱮ ᱨᱮ ᱩᱱᱠᱩ ᱫᱚ, ᱠᱤᱪᱨᱤᱡ ᱚᱲᱮᱡ ᱠᱟᱛᱮ ᱱᱚᱣᱟ ᱠᱚ ᱥᱚᱫᱚᱨᱮᱫ ᱠᱟᱱ ᱛᱟᱦᱮᱱᱟ, ᱤᱧ ᱫᱚᱧ ᱚᱱᱟ ᱞᱮᱠ ᱜᱮ ᱵᱟᱹᱱᱩᱧᱟ, ᱢᱚᱡᱽ ᱠᱤᱪᱨᱤᱡ ᱦᱚᱨᱚᱜ ᱠᱟᱛᱮ ᱦᱚᱲ ᱥᱟᱢᱟᱝ ᱨᱮ ᱢᱚᱡᱽ ᱧᱮᱞᱚᱜ ᱞᱮᱠ ᱜᱮ ᱵᱟᱝ ᱠᱟᱹᱱᱟᱹᱧ᱾ ᱟᱨ ᱚᱱᱠᱟ ᱫᱷᱟᱨᱟᱛᱮ ᱩᱱᱠᱩ ᱫᱚ ᱠᱤᱪᱨᱤᱡ ᱠᱚ ᱚᱲᱮᱡᱮᱫ ᱛᱟᱦᱮᱱᱟ᱾ ᱱᱚᱰᱮ ᱤᱥᱥᱚᱨᱮ ᱢᱮᱱ ᱮᱫᱟ ᱡᱮ ᱮᱠᱮᱱ ᱵᱟᱦᱨᱮ ᱥᱮᱫ ᱞᱮᱠᱟᱛᱮ ᱱᱚᱣᱟ ᱫᱚ ᱟᱹᱨᱤᱪᱟᱹᱞᱤ ᱞᱮᱠᱟ ᱟᱞᱚᱯᱮ ᱢᱟᱱᱟᱣᱟ, ᱵᱤᱪᱠᱚᱢ ᱵᱷᱤᱛᱨᱤ ᱚᱱᱛᱚᱨ ᱠᱷᱚᱡ ᱟᱯᱮ ᱫᱚ ᱚᱱᱛᱚᱨ ᱨᱮ ᱨᱟᱹᱯᱩᱫᱚᱜ ᱨᱮᱭᱟᱜ ᱟᱴᱠᱟᱨ ᱧᱟᱢ ᱯᱮ᱾ ᱟᱨ ᱡᱚᱛᱚ ᱠᱷᱚᱡ ᱢᱟᱨᱟᱝ ᱠᱟᱛᱷᱟ ᱚᱠᱟᱴᱟᱜ ᱮ ᱢᱮᱱᱮᱫ ᱠᱟᱱᱟ ᱡᱮ, ᱯᱨᱚᱵᱷᱩ ᱤᱥᱥᱚᱨ ᱴᱷᱮᱱ ᱨᱩᱣᱟᱹᱲ ᱦᱤᱡᱩᱜ ᱯᱮ᱾ ᱱᱚᱣᱟ ᱟᱹᱰᱤ ᱢᱟᱨᱟᱝ ᱡᱤᱱᱤᱥ ᱠᱟᱱᱟ᱾ ᱩᱯᱟᱹᱥ ᱚᱠᱛᱮ ᱨᱮ ᱟᱹᱰᱤ ᱡᱟᱹᱨᱩᱲ ᱡᱤᱱᱤᱥ ᱠᱟᱱᱟ᱾ ᱨᱩᱣᱟᱹᱲᱚᱜ ᱨᱮᱭᱟᱜ ᱢᱟᱱᱮ ᱱᱤᱭᱟᱹ ᱠᱟᱱ ᱜᱮᱭᱟ ᱡᱮ ᱟᱵᱚᱣᱟᱜ ᱚᱠᱟᱴᱟᱜ ᱡᱤᱵᱚᱱ ᱨᱮᱱᱟᱜ ᱦᱚᱨ ᱛᱟᱦᱮᱸ ᱠᱟᱱᱟ, ᱚᱠᱟ ᱥᱮᱫ ᱵᱚᱱ ᱢᱚᱦᱰᱟᱣ ᱠᱟᱱ ᱛᱟᱦᱮᱱᱟ, ᱚᱠᱟᱴᱟᱜ ᱰᱟᱦᱟᱨ ᱨᱮᱵᱚᱱ ᱛᱟᱲᱟᱢᱮᱫ ᱠᱟᱱ ᱛᱟᱦᱮᱱᱟ, ᱚᱱᱟ ᱱᱟᱠᱷᱟ ᱠᱷᱚᱡ ᱟᱹᱪᱩᱨ ᱠᱟᱛᱮ ᱤᱥᱥᱚᱨ ᱱᱟᱠᱷᱟ ᱨᱮ ᱪᱟᱞᱟᱜ ᱡᱟᱹᱨᱩᱲᱟ᱾ ᱤᱥᱥᱚᱨ ᱚᱠᱟ ᱥᱮᱫ ᱨᱮ ᱢᱮᱱᱟᱭᱟ, ᱤᱥᱥᱚᱨ ᱪᱮᱫ ᱞᱮᱠᱟᱱᱟᱜ ᱠᱟᱛᱷᱟᱭ ᱢᱮᱱᱫᱟ, ᱚᱱᱟ ᱱᱟᱠᱷᱟ ᱛᱮ ᱪᱟᱞᱟᱜ ᱟᱹᱰᱤ ᱡᱟᱹᱨᱩᱲᱟ᱾ ᱢᱤᱫᱴᱮᱡ direction ᱵᱚᱫᱚᱞ ᱞᱟᱹᱜᱤᱫ ᱛᱮ ᱢᱮᱱ ᱦᱚᱪᱚᱭᱮᱫᱟ᱾ ᱟᱵᱚᱣᱟᱜ ᱡᱤᱵᱚᱱ ᱨᱮᱱᱟᱜ ᱯᱩᱨᱟᱹ ᱯᱩᱨᱟᱹ ᱫᱤᱥᱟ, ᱯᱩᱨᱟᱹ ᱯᱩᱨᱟᱹ direction ᱚᱠᱟ ᱱᱟᱠᱷᱟ ᱵᱚᱱ ᱪᱟᱞᱟᱜ ᱠᱟᱱ ᱛᱟᱦᱮᱱᱟ, ᱚᱱᱟ ᱵᱚᱫᱚᱞ ᱠᱟᱛᱮ, ᱟᱹᱪᱩᱨ ᱠᱟᱛᱮ ᱤᱥᱥᱚᱨ ᱴᱷᱮᱱ ᱤᱫᱤ ᱟᱹᱰᱤ ᱡᱟᱹᱨᱩᱲᱟ᱾ ᱚᱸᱰᱮ ᱵᱚᱫᱚᱞᱚᱜ ᱨᱮᱭᱟᱜ ᱠᱟᱛᱷᱟᱭ ᱢᱮᱱ ᱦᱚᱪᱚᱭᱮᱫᱟ᱾ ᱢᱤᱫ ᱞᱮᱠᱟᱛᱮ ᱱᱚᱣᱟᱭ ᱢᱮᱱ ᱦᱚᱪᱚᱭᱮᱫᱟ ᱡᱮ ᱠᱟᱹᱭ ᱠᱷᱚᱱ ᱟᱯᱮᱭᱟᱜ ᱢᱮᱫ ᱱᱟᱦᱟᱜ ᱯᱷᱮᱨᱟᱣ ᱛᱟᱯᱮ ᱟᱨ ᱤᱥᱥᱚᱨ ᱴᱷᱮᱱ ᱥᱩᱨᱩᱜ ᱯᱮ, ᱤᱥᱥᱚᱨ ᱴᱷᱮᱱ ᱵᱮᱸᱜᱮᱫ ᱯᱮ, ᱤᱥᱥᱚᱨ ᱴᱷᱮᱱ ᱪᱟᱞᱟᱜ ᱯᱮ᱾ ᱪᱮᱫᱟᱜ? ᱮᱱᱛᱮ ᱤᱥᱥᱚᱨ ᱫᱚ ᱫᱟᱭᱟ ᱠᱟᱹᱱᱤ ᱤᱥᱥᱚᱨ ᱠᱟᱱᱟᱭ᱾ ᱮᱠᱮᱱ ᱤᱥᱥᱚᱨ ᱜᱮ ᱟᱭᱟᱜ ᱟᱥᱟᱢᱵᱷᱮᱲ ᱫᱟᱭᱟ ᱮ ᱥᱚᱫᱚᱨ ᱫᱟᱲᱮᱭᱟᱜᱼᱟ ᱩᱱᱠᱩ ᱴᱷᱮᱱ ᱚᱠᱚᱭ ᱫᱚ ᱠᱟᱹᱭ ᱨᱮ ᱢᱮᱱᱟᱜ ᱠᱚ, ᱠᱟᱹᱭ ᱠᱷᱚᱡ ᱵᱟᱧᱪᱟᱜ ᱥᱟᱱᱟᱭᱮᱫ ᱠᱚ ᱟᱨ ᱡᱟᱭᱡᱩᱜᱽ ᱡᱤᱭᱚᱱ ᱧᱟᱢ ᱥᱟᱱᱟᱭᱮᱫ ᱠᱚ᱾ ᱪᱮᱫ ᱢᱚᱛᱞᱚᱵ ᱠᱟᱱᱟ? ᱫᱟᱭᱟ ᱠᱟᱹᱱᱤ ᱤᱥᱥᱚᱨ ᱞᱟᱹᱜᱤᱫ ᱡᱩᱫᱤ ᱵᱚᱱ ᱢᱮᱱᱮᱫ ᱠᱟᱱ ᱠᱷᱟᱡ, ᱪᱮᱫ ᱢᱮᱱ ᱦᱚᱪᱚᱭᱮᱫᱟ? ᱤᱥᱥᱚᱨ ᱫᱚ ᱡᱟᱦᱟᱱᱟᱜ ᱵᱟᱭ ᱠᱷᱚᱡᱚᱜ ᱠᱟᱱᱟ, ᱮᱠᱮᱱ ᱢᱚᱱᱮ ᱟᱹᱪᱩᱨ ᱨᱮᱭᱟᱜ ᱚᱱᱛᱚᱨᱮ ᱠᱷᱚᱡᱚᱜ ᱠᱟᱱᱟ᱾ ᱚᱱᱠᱟᱱᱟᱜ ᱚᱱᱛᱚᱨ ᱚᱠᱟ ᱴᱷᱮᱡ ᱫᱚ ᱨᱟᱹᱯᱩᱫᱚᱜ ᱨᱮᱭᱟᱜ ᱢᱚᱱᱮ ᱦᱮᱱᱟᱜ, ᱟᱨ ᱩᱱᱤ ᱚᱸᱰᱮ ᱤᱠᱟᱹ ᱮᱢ ᱫᱟᱲᱮᱭᱟᱵᱚᱱᱟ᱾ ᱯᱨᱚᱵᱷᱩ ᱡᱤᱥᱩ ᱢᱟᱹᱥᱤ ᱫᱚ grace ᱮᱢᱚᱜ ᱤᱥᱥᱚᱨ ᱠᱟᱱᱟᱭ᱾ ᱟᱭᱟᱜ ᱫᱩᱞᱟᱹᱲ ᱥᱚᱫᱚᱨᱤᱡ ᱤᱥᱥᱚᱨ ᱠᱟᱱᱟᱭ᱾ ᱛᱤᱨᱮ ᱟᱯᱱᱟᱨᱟᱜ ᱠᱟᱹᱭ ᱞᱟᱹᱜᱤᱫ ᱛᱮ ᱟᱵᱚ ᱵᱚᱱ ᱫᱩᱠᱷᱩᱜᱼᱟ, ᱛᱤᱨᱮ ᱵᱚᱱ ᱠᱟᱥᱛᱟᱜᱼᱟ, ᱚᱱᱟᱛᱮ ᱩᱱᱤ ᱫᱚ, ᱚᱱᱟ ᱨᱮᱭᱟᱜ ᱟᱥᱟᱨ ᱩᱱᱤ ᱯᱟᱲᱟᱣᱟᱭᱟ ᱟᱨ ᱩᱱᱤ ᱫᱚ ᱠᱟᱹᱢᱤᱭᱟ᱾ ᱤᱥᱚᱨᱟᱜ ᱠᱟᱛᱷᱟᱭ ᱢᱮᱱᱫᱟᱭ, ᱩᱱᱤ ᱤᱥᱚᱨ ᱫᱚ ᱢᱤᱫᱴᱮᱡ ᱫᱟᱭᱟ ᱠᱟᱹᱱᱤᱡ ᱤᱥᱚᱨ ᱠᱟᱱᱟᱭ ᱟᱨ ᱟᱹᱰᱤ, ᱟᱹᱰᱤ ᱥᱚᱢᱚᱭᱮ ᱦᱟᱛᱟᱣᱟ᱾ ᱢᱮᱛᱟᱜ ᱢᱮ, ᱢᱤᱫ ᱜᱷᱟᱹᱲᱤ ᱛᱮᱫᱚ ᱵᱟᱭ ᱨᱟᱸᱜᱟᱜᱼᱟ, ᱢᱤᱫ ᱜᱷᱟᱹᱲᱤ ᱛᱮᱫᱚ ᱛᱩᱨᱟᱹᱱᱛ ᱩᱱᱤ ᱫᱚ, ᱟᱢ ᱫᱚ, ᱡᱟᱦᱟᱱᱟᱜ ᱮᱢ ᱵᱷᱩᱞ ᱠᱟᱜ ᱠᱷᱟᱡ ᱛᱩᱨᱟᱹᱱᱛ ᱟᱢᱮ ᱞᱟᱜᱟ ᱩᱰᱩᱠ ᱢᱮᱭᱟ, ᱚᱱᱠᱟ ᱠᱟᱛᱷᱟ ᱫᱚ ᱵᱟᱝ᱾ ᱢᱚᱠᱟᱭ ᱮᱢᱟᱢᱟ, ᱟᱹᱛ ᱮ ᱮᱢᱟᱢᱟ, ᱧᱮᱞ ᱢᱮᱭᱟᱭ, ᱴᱷᱤᱠ ᱜᱮᱭᱟ, ᱱᱤᱛᱚᱜ ᱵᱚᱫᱚᱞᱚᱜᱼᱟᱭ ᱥᱮ ᱵᱟᱝ? ᱟᱪᱪᱷᱟ, ᱴᱷᱤᱠ ᱜᱮᱭᱟ, ᱟᱨ ᱛᱷᱚᱲᱟ ᱥᱚᱢᱚᱭᱤᱧ ᱮᱢ ᱠᱟᱭ ᱞᱟᱹᱜᱤᱫ᱾ ᱢᱤᱫ ᱜᱷᱟᱹᱲᱤ ᱛᱮ ᱩᱱᱤ ᱫᱚ ᱥᱟᱹᱡᱟᱹᱭ ᱫᱚ ᱵᱟᱭ ᱮᱢᱟᱵᱚᱱ ᱠᱟᱱᱟ, ᱢᱮᱱᱠᱷᱟᱱ ᱚᱣᱥᱚᱨᱮ ᱮᱢᱟᱵᱚᱱ ᱠᱟᱱᱟ᱾ ᱟᱨ ᱤᱥᱚᱨ ᱫᱚ ᱛᱤᱥ ᱨᱮᱜᱮ ᱵᱟᱭ ᱠᱩᱥᱤᱜᱼᱟ ᱡᱮ ᱟᱵᱚ ᱡᱟᱦᱟᱸ ᱞᱮᱠᱟᱱᱟᱜ, ᱟᱹᱰᱤ ᱢᱩᱥᱠᱤᱞ ᱫᱚᱥᱟ ᱨᱮᱵᱚᱱ ᱯᱟᱲᱟᱜ᱾ ᱩᱱᱤ ᱫᱚ ᱛᱤᱥ ᱨᱮᱜᱮ ᱵᱟᱭ ᱠᱩᱥᱤᱭᱟᱜᱼᱟ᱾ ᱟᱹᱰᱤ ᱩᱛᱟᱹᱨ ᱥᱚᱢᱚᱭ ᱟᱵᱚ ᱟᱯᱱᱟᱨᱟᱜ ᱵᱷᱩᱞ ᱛᱮ, ᱟᱯᱱᱟᱨᱟᱜ ᱵᱟᱹᱲᱤᱡ ᱦᱮᱣᱟ ᱠᱟᱨᱚᱱ ᱛᱮ ᱟᱵᱚ ᱫᱚ ᱢᱩᱥᱠᱤᱞ ᱨᱮᱵᱚᱱ ᱯᱟᱲᱟᱜ ᱠᱟᱱᱟ᱾ ᱢᱮᱱᱠᱷᱟᱱ ᱤᱥᱥᱚᱨ ᱫᱚ ᱡᱟᱣᱜᱮ ᱱᱚᱣᱟ ᱟᱸᱥ ᱨᱮ ᱢᱮᱱᱟᱭᱟ ᱡᱮ ᱚᱠᱟ ᱦᱤᱞᱳᱜ, ᱚᱠᱟ ᱡᱚᱠᱷᱮᱡ ᱤᱧ ᱫᱚᱧ ᱢᱚᱱᱮ ᱟᱹᱪᱩᱨ ᱠᱟᱛᱮ ᱩᱱᱤ ᱴᱷᱮᱱ ᱪᱟᱞᱟᱜ ᱠᱟᱱᱟ᱾ ᱪᱟᱦᱮ ᱡᱟᱦᱟᱸ ᱞᱮᱠᱟᱱᱟᱜ ᱜᱮ ᱢᱩᱥᱠᱤᱞᱟᱜ ᱠᱟᱱ, ᱩᱱᱤ ᱴᱷᱮᱱ ᱨᱩᱣᱟᱹᱲ ᱞᱮᱱ ᱠᱷᱟᱡ, ᱩᱱᱤ ᱫᱚ ᱟᱵᱚᱣᱟᱜ ᱡᱤᱭᱚᱱ ᱠᱷᱚᱡ ᱛᱤᱱᱟᱹᱜ ᱢᱩᱥᱠᱤᱞᱟᱜ ᱦᱤᱡᱩᱜ ᱨᱮᱭᱟᱜ ᱢᱮᱱᱟᱜ ᱠᱷᱟᱡ, ᱚᱱᱟ ᱠᱚ ᱥᱟᱱᱟᱢᱮ ᱚᱪᱚᱜ ᱜᱚᱫ ᱠᱟᱜᱼᱟ᱾ ᱢᱤᱫ ᱞᱮᱠᱟᱛᱮ ᱱᱚᱣᱟ ᱵᱚᱱ ᱢᱮᱱ ᱫᱟᱲᱮᱭᱟᱜᱼᱟ ᱡᱮ ᱤᱥᱥᱚᱨ ᱫᱚ ᱫᱩᱞᱟᱹᱲ ᱠᱟᱹᱱᱤᱡ ᱤᱥᱥᱚᱨ ᱠᱟᱱᱟᱭ ᱟᱨ ᱩᱱᱤᱭᱟᱜ ᱚᱱᱛᱚᱨ ᱫᱚ ᱫᱟᱭᱟᱛᱮ ᱯᱮᱨᱮᱡ ᱜᱮᱛᱟᱭᱟ᱾ ᱟᱨ ᱩᱱᱤ ᱫᱚ ᱱᱚᱣᱟ ᱵᱟᱭ ᱠᱷᱚᱡᱚᱜ ᱠᱟᱱᱟ ᱡᱮ ᱟᱵᱚ ᱮᱠᱮᱱ ᱵᱟᱦᱨᱤ ᱥᱮᱫ ᱞᱮᱠᱟᱛᱮ ᱮᱠᱮᱱ ᱵᱚᱱ ᱩᱫᱩᱜᱚᱜ, ᱵᱤᱪᱠᱚᱢ ᱢᱚᱱᱮ ᱚᱱᱛᱚᱨ ᱨᱮ ᱡᱮᱢᱚᱱ ᱩᱱᱤ ᱞᱟᱹᱜᱤᱫ ᱡᱟᱭᱜᱟ ᱵᱚᱱ ᱫᱚᱦᱚᱭ, ᱩᱱᱤ ᱢᱟᱱᱚᱛ ᱵᱚᱱ ᱮᱢᱟᱣᱟᱭ᱾ ᱟᱨ ᱚᱱᱟ ᱤᱭᱟᱹᱛᱮ ᱫᱮᱞᱟ ᱛᱤᱦᱤᱧ ᱤᱥᱥᱚᱨ ᱴᱷᱮᱱ ᱵᱚᱱ ᱥᱩᱨᱩᱜᱼᱟ ᱟᱨ ᱤᱥᱥᱚᱨᱟᱜ ᱠᱟᱛᱷᱟ ᱚᱠᱟᱴᱟᱜ ᱟᱵᱚᱭ ᱪᱮᱫ ᱟᱵᱚᱱ ᱠᱟᱱ, ᱚᱱᱟ ᱞᱮᱠᱟᱛᱮ ᱵᱚᱱ ᱞᱟᱦᱟᱜᱼᱟ᱾ ᱢᱤᱫᱴᱮᱡ ᱩᱫᱟᱦᱚᱨᱚᱱ ᱵᱚᱱ ᱧᱮᱞᱟ, ᱚᱠᱟᱴᱟᱜ ᱫᱚ ᱧᱟᱢᱚᱜᱚᱜ ᱠᱟᱱᱟ ᱡᱮ, ᱡᱳᱱᱟ ᱱᱟᱵᱤ ᱨᱮᱭᱟᱜ ᱯᱩᱛᱷᱤ ᱟᱨ ᱚᱱᱟ ᱨᱮᱭᱟᱜ ᱛᱮᱥᱟᱨ ᱦᱟᱹᱴᱤᱧ ᱨᱮᱱᱟᱜ 5 ᱠᱟᱹᱞᱤ ᱠᱷᱚᱱ 10 ᱠᱟᱹᱞᱤ ᱦᱟᱹᱵᱤᱡ᱾ ᱱᱚᱰᱮ ᱢᱤᱫᱴᱮᱡ ᱩᱫᱟᱦᱚᱨᱚᱱ ᱵᱚᱱ ᱧᱮᱞᱟ ᱟᱨ ᱱᱚᱣᱟ ᱩᱫᱟᱦᱚᱨᱚᱱ ᱧᱮᱞ ᱠᱟᱛᱮ ᱵᱚᱱ ᱢᱩᱪᱟᱹᱫᱟ᱾ ᱩᱫᱟᱦᱚᱨᱚᱱ ᱫᱚ ᱠᱟᱱᱟ ᱱᱚᱣᱟ ᱵᱟᱵᱚᱛ ᱨᱮ ᱡᱮ ᱪᱮᱫ ᱞᱮᱠᱟᱛᱮ ᱱᱤᱱᱣᱮ ᱫᱤᱥᱚᱢ ᱨᱮᱱ ᱦᱚᱲ ᱢᱚᱱᱮ ᱠᱚ ᱟᱹᱪᱩᱨ ᱠᱮᱫᱟ᱾ ᱛᱤᱨᱮ ᱡᱳᱱᱟ ᱚᱸᱰᱮ ᱯᱨᱚᱪᱟᱨ ᱠᱮᱫᱟᱭ ᱟᱨ ᱢᱮᱱ ᱠᱮᱫᱟᱭ ᱡᱮ, "ᱢᱚᱱᱮ ᱟᱹᱪᱩᱨ ᱛᱟᱯᱮ, ᱠᱟᱥᱛᱟᱜ ᱯᱮ ᱟᱯᱮᱭᱟᱜ ᱠᱟᱹᱭ ᱜᱷᱟᱹᱴ ᱠᱷᱚᱱ, ᱟᱨ ᱤᱥᱚᱨ ᱵᱟᱵᱟ, ᱵᱟᱯᱮ ᱢᱚᱱᱮ ᱟᱹᱪᱩᱨ ᱞᱮᱛᱟᱯᱮ ᱠᱷᱟᱱ ᱤᱥᱚᱨ ᱵᱟᱵᱟ ᱫᱚ ᱱᱟᱥ ᱯᱮᱭᱟᱭ᱾" ᱟᱫᱚ ᱱᱚᱰᱮᱧ ᱯᱟᱲᱦᱟᱣᱮᱫ ᱛᱟᱵᱚᱱᱟ᱾ ᱩᱱᱨᱮ, ᱡᱳᱱᱟ ᱨᱮᱭᱟᱜ 3 ᱦᱟᱹᱴᱤᱧ, ᱡᱳᱱᱟ ᱱᱟᱵᱤ ᱨᱮᱭᱟᱜ ᱯᱩᱛᱷᱤ, ᱚᱱᱟ ᱨᱮᱭᱟᱜ 3 ᱦᱟᱹᱴᱤᱧ ᱟᱨ 5 ᱠᱟᱹᱞᱤ ᱠᱷᱚᱱ 10 ᱠᱟᱹᱞᱤ ᱦᱟᱹᱵᱤᱡ᱾ ᱩᱱᱨᱮ ᱱᱤᱱᱣᱮ ᱨᱮᱱ ᱦᱚᱲ ᱠᱚᱫᱚ ᱤᱥᱚᱨᱟᱜ ᱠᱟᱛᱷᱟ ᱨᱮᱠᱚ ᱯᱟᱹᱛᱭᱟᱹᱣ ᱮᱱᱟ ᱟᱨ ᱩᱯᱟᱹᱥ ᱨᱮᱭᱟᱜ ᱠᱚ ᱞᱟᱹᱭ ᱥᱚᱫᱚᱨ ᱠᱮᱫᱟ᱾ ᱟᱨ ᱦᱩᱰᱤᱧ ᱠᱷᱚᱱ ᱦᱟᱯᱲᱟᱢ ᱥᱟᱱᱟᱢ ᱠᱚᱜᱮ ᱜᱚᱲᱮ ᱠᱤᱪᱨᱤᱡ ᱠᱚ ᱦᱚᱨᱚᱜ ᱠᱮᱫᱟ᱾ ᱨᱟᱡᱽ ᱴᱷᱮᱱ ᱚᱱᱟ ᱠᱷᱚᱵᱚᱨ ᱥᱮᱴᱮᱨᱮᱱ ᱠᱷᱟᱱ, ᱩᱱᱤ ᱦᱚᱸ ᱥᱤᱝᱦᱟᱥᱚᱱ ᱠᱷᱚᱱᱮ ᱵᱮᱨᱮᱫ ᱮᱱᱛᱮ ᱟᱭᱟᱜ ᱨᱟᱡᱽ ᱠᱤᱪᱨᱤᱡ ᱮ ᱛᱩᱫ ᱠᱮᱫ ᱛᱟᱭᱟ ᱟᱨ ᱜᱚᱲᱮ ᱠᱤᱪᱨᱤᱡ ᱦᱚᱨᱚᱜ ᱠᱟᱛᱮ ᱛᱚᱨᱚᱡ ᱨᱮ ᱫᱩᱲᱩᱵ ᱮᱱᱟ᱾ ᱚᱱᱟ ᱛᱟᱭᱚᱢ ᱩᱱᱤ ᱫᱚ ᱱᱤᱱᱣᱮ ᱨᱮ ᱟᱡ ᱟᱨ ᱟᱡ ᱨᱮᱱ ᱠᱟᱹᱢᱤᱭᱟᱹ ᱠᱚᱭᱮ ᱦᱩᱠᱩᱢᱟᱫ ᱠᱚᱣᱟ, ᱢᱟᱱᱣᱟ ᱟᱨ ᱡᱟᱱᱣᱟᱨ, ᱰᱟᱝᱨᱟ ᱥᱮ ᱵᱷᱤᱰᱤ, ᱯᱟᱞ ᱠᱚ ᱪᱤᱞᱤ ᱜᱮ ᱟᱞᱚ ᱡᱮᱢᱚᱱ ᱠᱚ ᱡᱚᱢᱟ᱾ ᱩᱱᱠᱩ ᱫᱚ ᱡᱚᱢᱟᱜ ᱥᱮ ᱫᱟᱜ ᱦᱚᱸ ᱟᱞᱚ ᱠᱚ ᱧᱩᱭ ᱢᱟ᱾ ᱢᱟᱱᱣᱟ ᱟᱨ ᱡᱟᱱᱣᱟᱨ ᱥᱟᱱᱟᱢ ᱠᱚᱜᱮ ᱡᱮᱢᱚᱱ ᱜᱚᱲᱮ ᱠᱤᱪᱨᱤᱡ ᱛᱮᱠᱚ ᱩᱭᱩᱜ ᱢᱟ᱾ ᱟᱨ ᱢᱤᱫ ᱠᱮ ᱢᱤᱫ ᱦᱚᱲ ᱫᱚ ᱜᱚᱴᱟ ᱫᱟᱲᱮᱛᱮ ᱤᱥᱥᱚᱨ ᱠᱚ ᱦᱚᱦᱚᱣᱟᱭ ᱢᱟ᱾ ᱟᱨ ᱵᱟᱹᱲᱤᱡ ᱦᱚᱨ ᱠᱷᱚᱱ ᱠᱚ ᱨᱩᱣᱟᱹᱲᱚᱜ ᱢᱟ ᱟᱨ ᱵᱟᱹᱲᱤᱡᱟᱜ ᱠᱟᱹᱢᱤ ᱠᱚ ᱵᱟᱹᱜᱤᱭ ᱢᱟ᱾ ᱚᱠᱚᱭ ᱵᱟᱰᱟᱭᱟ? ᱚᱠᱚᱭ ᱵᱟᱰᱟᱭᱟ? ᱦᱩᱭ ᱫᱟᱲᱮᱭᱟᱜᱼᱟ, ᱤᱥᱥᱚᱨ ᱫᱚ ᱢᱚᱱᱮ ᱟᱹᱪᱩᱨ ᱛᱟᱭᱛᱮ ᱡᱟᱞ ᱡᱟᱞᱟᱜ ᱠᱟᱱ ᱤᱫᱨᱤ ᱠᱷᱚᱱᱮ ᱨᱩᱣᱟᱹᱲ ᱠᱟᱱ ᱜᱮ, ᱡᱮᱢᱚᱱ ᱟᱞᱚ ᱵᱚᱱ ᱢᱟᱨᱟᱣ ᱩᱛᱟᱹᱨᱚᱜ᱾ ᱟᱨ ᱤᱥᱥᱚᱨ ᱫᱚ ᱩᱱᱠᱩᱣᱟᱜ ᱠᱟᱹᱢᱤ ᱠᱚᱭ ᱧᱮᱞ ᱠᱮᱫ ᱛᱟᱠᱚᱣᱟ, ᱪᱮᱫ ᱞᱮᱠᱟ ᱩᱱᱠᱩ ᱫᱚ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱮᱱᱟ᱾ ᱟᱨ ᱤᱥᱥᱚᱨ ᱫᱚ ᱚᱱᱟ ᱵᱟᱹᱲᱤᱡ ᱧᱩᱛᱩᱢ ᱛᱮᱭᱮ ᱠᱟᱥᱛᱟᱣᱮᱱᱟ, ᱚᱱᱮ ᱚᱠᱟ ᱩᱱᱠᱩ ᱪᱮᱛᱟᱱ ᱨᱮ ᱠᱟᱹᱢᱤ ᱞᱟᱹᱜᱤᱫ ᱮ ᱨᱚᱲ ᱞᱮᱫ, ᱚᱱᱟ ᱫᱚ ᱟᱨ ᱵᱟᱭ ᱚᱱᱠᱟ ᱞᱮᱫᱟ᱾ ᱤᱥᱥᱚᱨᱟᱜ ᱫᱟᱭᱟ ᱱᱚᱰᱮ ᱵᱚᱱ ᱧᱮᱞ ᱫᱟᱲᱮᱭᱟᱜᱼᱟ᱾ ᱦᱚᱲ ᱠᱚ ᱵᱤᱥᱣᱟᱹᱥ ᱮᱱᱟ, ᱤᱥᱥᱚᱨᱟᱜ ᱠᱟᱛᱷᱟ ᱨᱮᱠᱚ ᱵᱤᱥᱣᱟᱹᱥ ᱮᱱᱟ, ᱩᱯᱟᱹᱥ ᱨᱮᱭᱟᱜ ᱠᱚ ᱜᱚᱴᱟ ᱠᱮᱫᱟ᱾ ᱠᱟᱹᱴᱤᱡ ᱠᱷᱚᱡ ᱦᱟᱯᱲᱟᱢ ᱥᱟᱱᱟᱢ ᱦᱚᱲ ᱜᱮᱠᱚ ᱩᱯᱟᱹᱥ ᱨᱮ, ᱚᱸᱰᱮ ᱨᱟᱡᱟ ᱦᱚᱸ ᱚᱱᱟᱨᱮ ᱥᱟᱹᱢᱤᱞ ᱮᱱᱟ᱾ ᱱᱚᱣᱟ ᱠᱚ ᱥᱟᱱᱟᱢ ᱡᱤᱱᱤᱥ ᱱᱚᱣᱟᱭ ᱥᱚᱫᱚᱨ ᱫᱟ ᱡᱮ ᱪᱮᱫ ᱞᱮᱠᱟᱛᱮ ᱩᱱᱠᱩᱣᱟᱜ ᱢᱚᱱᱮ ᱡᱚᱝ ᱛᱟᱦᱮᱸ ᱠᱟᱱ ᱛᱟᱠᱚᱣᱟ᱾ ᱤᱥᱥᱚᱨ ᱪᱮᱫ ᱪᱤᱠᱟ ᱠᱮᱫᱟᱭ? ᱤᱥᱥᱚᱨ ᱫᱚ ᱮᱠᱮᱱ ᱩᱱᱠᱩᱣᱟᱜ ᱢᱚᱪᱟᱛᱮ ᱚᱠᱟᱴᱟᱜ ᱠᱚ ᱨᱚᱲ ᱞᱮᱫ, ᱮᱠᱮᱱ ᱤᱱᱟᱹ ᱢᱚᱛᱚ ᱵᱟᱭ ᱧᱮᱞ ᱞᱮᱫ ᱛᱟᱠᱚᱣᱟ᱾ ᱵᱤᱪᱠᱚᱢ ᱩᱱᱠᱩᱣᱟᱜ ᱡᱤᱵᱚᱱ ᱨᱮ ᱚᱠᱟᱴᱟᱜ ᱵᱚᱫᱚᱞᱟᱜ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱧᱮᱞ ᱠᱮᱫᱟᱭ᱾ ᱟᱨ ᱚᱠᱟᱴᱟᱜ ᱵᱟᱹᱲᱤᱡᱼᱟ ᱚᱸᱰᱮ ᱩᱫᱩᱜ ᱨᱮᱭᱟᱜ ᱛᱟᱦᱮᱸ ᱠᱟᱱᱟ, ᱱᱟᱥᱚᱜ ᱞᱟᱹᱜᱤᱫ ᱛᱮ ᱚᱠᱟᱴᱟᱜ ᱠᱩᱨᱩᱢᱩᱴᱩᱭᱮᱫ ᱠᱟᱱ ᱛᱟᱦᱮᱱᱟ ᱤᱥᱥᱚᱨ, ᱚᱱᱟ ᱫᱚ ᱵᱟᱭ ᱪᱤᱠᱟ ᱞᱮᱫᱟ᱾ ᱡᱟᱹᱨᱩᱲ ᱤᱥᱥᱚᱨ ᱫᱚ ᱵᱤᱪᱟᱹᱨᱤ ᱤᱥᱥᱚᱨ ᱠᱟᱱᱟᱭ, ᱢᱮᱱᱠᱷᱟᱱ ᱡᱟᱦᱟᱸᱭ ᱡᱩᱫᱤ ᱠᱟᱥᱛᱟᱜ ᱠᱟᱱ ᱠᱷᱟᱡ, ᱟᱠᱚᱣᱟᱜ ᱵᱟᱹᱲᱤᱡ ᱦᱮᱣᱟ ᱠᱷᱚᱱ, ᱵᱟᱹᱲᱤᱡ ᱠᱟᱹᱢᱤ ᱠᱷᱚᱱ ᱡᱩᱫᱤ ᱢᱚᱱᱮ ᱟᱹᱪᱩᱨᱮᱫ ᱠᱟᱱ ᱠᱷᱟᱡ, ᱛᱚᱵᱮ ᱫᱚ ᱟᱭᱟᱜ ᱫᱟᱭᱟ ᱦᱚᱸ ᱚᱸᱰᱮ ᱥᱚᱫᱚᱨ ᱫᱟᱲᱮᱭᱟᱜᱼᱟ᱾ ᱟᱨ ᱚᱱᱟ ᱤᱭᱟᱹᱛᱮ ᱫᱮᱞᱟ ᱤᱥᱥᱚᱨ ᱴᱷᱮᱱ ᱵᱚᱱ ᱥᱩᱨᱩᱜᱼᱟ ᱟᱨ ᱟᱵᱚᱣᱟᱜ ᱫᱤᱥᱚᱢ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱫᱮᱞᱟ ᱵᱚᱱ ᱠᱚᱭ ᱡᱚᱝᱟ ᱟᱨ ᱡᱟᱹᱨᱩᱲ ᱩᱯᱟᱹᱥ ᱥᱮᱞᱮᱫ ᱤᱥᱥᱚᱨᱟᱜ ᱛᱤ ᱨᱮᱵᱚᱱ ᱡᱤᱢᱟᱹᱜᱼᱟ, ᱡᱮᱢᱚᱱ ᱥᱟᱹᱨᱤᱭᱟᱜ ᱩᱯᱟᱹᱥ ᱨᱮᱵᱚᱱ ᱛᱟᱦᱮᱱ᱾ ᱤᱥᱥᱚᱨ ᱵᱟᱵᱟ ᱟᱵᱚᱭ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱛᱮᱦᱮᱧᱟᱜ ᱥᱟᱹᱨᱤᱭᱟᱜ ᱩᱯᱟᱹᱥ ᱵᱟᱵᱚᱛ ᱨᱮ ᱚᱠᱟ ᱠᱚᱞᱮ ᱟᱸᱡᱚᱢ ᱠᱮᱫ, ᱟᱢᱮᱢ ᱵᱟᱰᱟᱭ ᱜᱮᱭᱟ᱾ ᱯᱨᱚᱵᱷᱩ ᱞᱮ ᱠᱚᱭᱮᱜ ᱠᱟᱱᱟ ᱡᱮᱢᱚᱱ ᱱᱚᱣᱟ ᱠᱚ ᱠᱟᱛᱷᱟ ᱞᱮ ᱫᱤᱥᱟᱹ ᱫᱚᱦᱚ ᱫᱟᱲᱮᱭᱟᱜ, ᱟᱨ ᱥᱟᱹᱨᱤᱭᱟᱜ ᱩᱯᱟᱹᱥ ᱨᱮᱞᱮ ᱛᱟᱦᱮᱸ ᱫᱟᱲᱮᱭᱟᱜ᱾ ᱢᱚᱱᱮ ᱟᱹᱪᱩᱨᱚᱜ ᱞᱟᱹᱜᱤᱫ ᱛᱮ ᱟᱢ ᱞᱮ ᱱᱮᱦᱚᱨᱟᱢ ᱠᱟᱱᱟ, ᱜᱚᱲᱚ ᱟᱞᱮ ᱢᱮ, ᱡᱮᱢᱚᱱ ᱵᱟᱹᱲᱤᱡ ᱦᱚᱨ ᱠᱚ ᱠᱷᱚᱱ, ᱵᱟᱹᱲᱤᱡ ᱦᱮᱣᱟ ᱠᱚ ᱠᱷᱚᱱ ᱟᱞᱮ ᱡᱮᱢᱚᱱ ᱢᱚᱱᱮ ᱞᱮ ᱟᱹᱪᱩᱨ ᱛᱟᱞᱮ ᱟᱨ ᱟᱢ ᱥᱮᱫ ᱞᱮ ᱨᱩᱣᱟᱹᱲᱚᱜ᱾ ᱯᱨᱚᱵᱷᱩ, ᱜᱚᱲᱚ ᱟᱞᱮ ᱢᱮ᱾ ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ᱾ ᱟᱢᱤᱱ᱾ ᱟᱢᱤᱱ᱾ ᱟᱨ ᱢᱤᱫ ᱫᱚᱢ ᱡᱚᱛᱚ ᱠᱚ ᱟᱹᱰᱤ ᱟᱭᱢᱟ ᱡᱚᱦᱟᱨ᱾ ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱡᱤᱥᱩ ᱢᱟᱨᱟᱝ᱾ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾